ᱠᱩᱥᱤᱧ ᱵᱩᱡᱷᱟᱹᱣᱟ᱾ ᱪᱚᱞᱚ, ᱱᱤᱭᱟᱹ UCC ᱥᱮᱴᱮᱨ ᱠᱟᱛᱮ ᱫᱚ, ᱢᱟᱱᱮ, ᱫᱮᱣᱟᱞ ᱨᱮᱵᱚ ᱴᱷᱟᱥᱟᱣ ᱟᱠᱟᱱᱟ, ᱟᱫᱚ ᱛᱟᱭᱚᱢ ᱥᱮᱫ ᱪᱟᱞᱟᱜ ᱨᱮᱱᱟᱜ ᱡᱟᱭᱜᱟ ᱵᱟᱹᱱᱩᱜ ᱟᱱᱟ᱾ ᱟᱫᱚ ᱡᱟᱠ, ᱱᱤᱛᱚᱜ ᱨᱮᱦᱚᱸ ᱱᱚᱣᱟ ᱵᱟᱨᱮ ᱛᱮᱵᱚ ᱪᱟᱨᱪᱟᱭᱟ, ᱱᱚᱣᱟ ᱫᱚ ᱠᱩᱥᱤ ᱨᱮᱱᱟᱜ ᱜᱮ ᱠᱟᱛᱷᱟ ᱫᱚ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱵᱚᱱ ᱠᱟᱛᱷᱟ ᱞᱟᱹᱜᱤᱫ ᱨᱮ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ, ᱡᱟᱦᱟᱸ ᱫᱚ ᱱᱤᱛ ᱵᱚᱱ ᱧᱮᱞ ᱫᱟᱲᱮᱭᱟᱜ ᱠᱟᱱᱟ, ᱱᱚᱣᱟ ᱢᱤᱫᱴᱮᱱ ᱪᱚᱨᱪᱟ ᱨᱮᱱᱟᱜ ᱥᱟᱛᱟᱢ ᱦᱚᱸ ᱛᱮᱭᱟᱨ ᱟᱠᱟᱱᱟ, ᱡᱟᱦᱟᱸ ᱫᱚ ᱟᱭᱢᱟ ᱡᱟᱭᱜᱟ ᱨᱮ ᱱᱚᱣᱟ ᱨᱮ ᱵᱤᱨᱳᱫᱷ ᱦᱚᱸᱠᱚ ᱵᱤᱨᱳᱫᱷᱮᱜᱼᱟ᱾ ᱛᱚ ᱛᱮᱦᱮᱧ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱵᱟᱝᱦᱟᱹᱴᱤᱧ ᱢᱮᱫᱤᱱᱯᱩᱨ ᱡᱮᱞᱟ ᱥᱩᱥᱟᱹᱨᱤᱭᱟᱹ ᱢᱟᱹᱱ ᱟᱢᱯᱷᱟ ᱠᱩᱢᱟᱨ ᱦᱮᱢᱵᱨᱚᱢ ᱜᱚᱢᱠᱮ ᱛᱟᱹᱠᱤᱱ᱾ ᱜᱚᱢᱠᱮ, ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ᱾ ᱮᱠᱟᱞ᱾ ᱦᱚᱸᱜᱼᱚᱭ ᱱᱮ ᱜᱷᱟᱹᱲᱤᱡ ᱡᱟᱦᱟᱸ ᱞᱮᱠᱟ ᱦᱟᱸᱜ ᱵᱷᱟᱨᱚᱛ ᱥᱚᱨᱠᱟᱨ ᱥᱮ ᱡᱟᱦᱟᱸ ᱞᱮᱠᱟ BJP ᱥᱚᱨᱠᱟᱨ UCC ᱟᱹᱜᱩ ᱨᱮᱱᱟᱜ ᱢᱤᱫᱴᱟᱝ ᱮ ᱪᱮᱥᱴᱟᱭᱮᱫᱟ, ᱮᱱᱠᱷᱟᱱ ᱱᱚᱣᱟ UCC ᱫᱚ ᱪᱮᱫ ᱠᱟᱱᱟ? ᱱᱟᱥᱮ ᱫᱷᱟᱨᱟ ᱵᱤᱱ ᱢᱮᱱ ᱞᱮᱠᱷᱟᱱ ᱱᱟᱯᱟᱭ ᱠᱚᱜᱼᱟ᱾ ᱡᱟᱠ, ᱠᱟᱹᱱᱩᱱ ᱵᱤᱫ ᱢᱟ ᱱᱟᱦᱟᱜ ᱤᱧ ᱵᱟᱝ ᱠᱟᱱᱟ᱾ ᱥᱟᱶᱛᱟ ᱪᱮᱛᱟᱱ ᱨᱮ ᱫᱚᱨᱚᱫ ᱢᱮᱱᱟᱜᱼᱟ, ᱢᱟᱹᱡᱷᱤ ᱟᱹᱨᱤ ᱱᱤᱭᱮᱧ ᱪᱚᱨᱪᱟᱭᱟ ᱟᱨ ᱯᱟᱹᱨᱥᱤ ᱥᱟᱶᱦᱮᱫ ᱤᱧ ᱪᱚᱨᱪᱟᱭᱟ᱾ ᱤᱧᱟᱹᱜ ᱡᱟᱦᱟᱸ ᱵᱩᱡᱷᱟᱹᱣ ᱛᱮ ᱱᱤᱛᱚᱜ ᱦᱟᱹᱵᱤᱡ ᱡᱟᱦᱟᱸᱧ ᱵᱟᱲᱟᱭ ᱟᱠᱟᱫᱼᱟ, ᱤᱭᱩᱱᱤᱯᱷᱚᱨᱢ ᱥᱤᱵᱤᱞ ᱠᱳᱰ ᱡᱟᱦᱟᱸ ᱵᱚ ᱢᱮᱱᱮᱜᱼᱟ, ᱱᱚᱣᱟ ᱫᱚ ᱢᱤᱫᱴᱟᱝ ᱫᱤᱥᱚᱢ ᱨᱮ ᱢᱤᱫᱴᱟᱝ ᱠᱟᱹᱱᱩᱱ᱾ ᱦᱮᱸ, ᱱᱚᱣᱟ ᱵᱟᱨᱮ ᱛᱮᱜᱮ ᱱᱟᱦᱟᱜ ᱱᱚᱣᱟ ᱫᱚ ᱠᱟᱛᱷᱟ ᱢᱮᱱ ᱟᱠᱟᱱᱟ᱾ ᱟᱫᱚ ᱱᱚᱣᱟ ᱫᱚ ᱪᱮᱫ ᱞᱟᱹᱜᱤᱫ ᱛᱮ ᱠᱟᱱᱟ? ᱱᱚᱣᱟ ᱫᱚ ᱢᱩᱞ ᱥᱤᱵᱤᱞ ᱢᱮᱴᱟᱨ ᱛᱮ ᱵᱟᱨᱮᱛᱮ, ᱢᱟᱱᱮ ᱵᱟᱯᱞᱟ, ᱥᱟᱠᱟᱢ ᱚᱲᱮᱡ, ᱤᱱᱟᱹ ᱯᱚᱨᱮ ᱵᱟᱯᱞᱟ ᱥᱟᱠᱟᱢ ᱚᱲᱮᱡ ᱯᱚᱨᱮ ᱪᱮᱫ ᱞᱮᱠᱟ ᱥᱟᱠᱟᱢ ᱚᱲᱮᱡᱚᱜᱼᱟ, ᱚᱱᱟ ᱨᱮᱱᱟᱝ ᱚᱠᱚᱭ ᱪᱮᱫ ᱵᱷᱟᱜᱮ ᱧᱟᱢᱟ ᱥᱮ ᱚᱠᱟ ᱪᱮᱫ ᱟᱹᱨᱤ ᱛᱮ ᱥᱟᱠᱟᱢ ᱚᱲᱮᱡᱚᱜᱼᱟ, ᱢᱤᱫᱴᱟᱝ ᱦᱚᱲ ᱜᱚᱡ ᱯᱚᱨᱮ ᱟᱡᱟᱜ ᱡᱟᱭᱜᱟ ᱨᱮ ᱚᱠᱚᱭ ᱣᱟᱨᱤᱥ ᱮ ᱦᱩᱭᱩᱜᱼᱟ ᱥᱮ ᱟᱡᱟᱜ ᱫᱷᱚᱱ ᱥᱚᱢᱯᱚᱛᱛᱤ ᱨᱮ ᱣᱟᱨᱤᱥ ᱚᱠᱚᱭ ᱦᱩᱭᱩᱜᱼᱟ᱾ ᱛᱚ ᱱᱚᱜᱼᱚ ᱱᱚᱝᱠᱟᱱᱟᱜ ᱢᱮᱴᱟᱨ ᱠᱚ ᱤᱫᱤ ᱠᱟᱛᱮᱫ ᱜᱮ ᱱᱟᱦᱟᱜ ᱱᱚᱣᱟ ᱤᱭᱩᱱᱤᱯᱷᱚᱨᱢ ᱥᱤᱵᱤᱞ ᱠᱳᱰ ᱨᱮᱱᱟᱝ ᱢᱮᱴᱟᱨ ᱫᱚ ᱠᱟᱱᱟ᱾ ᱱᱤᱭᱟᱹ ᱦᱟᱹᱵᱤᱡ ᱛᱮᱫᱚ ᱦᱟᱸᱜ ᱤᱧ ᱫᱚ ᱦᱟᱸᱜ ᱱᱤᱭᱟᱹᱧ ᱵᱟᱲᱟᱭᱟ᱾ ᱮᱠᱟᱞ᱾ ᱮᱱᱠᱷᱟᱱ ᱜᱚᱢᱠᱮ, ᱡᱟᱦᱟᱸ ᱞᱮᱠᱟ ᱵᱤᱱ ᱢᱮᱱ ᱠᱮᱫᱟ ᱡᱮ ᱢᱤᱫᱴᱟᱝ ᱫᱤᱥᱚᱢ ᱨᱮ ᱢᱤᱫᱴᱟᱝ ᱟᱭᱤᱱ, ᱱᱚᱣᱟ ᱥᱤᱵᱤᱞ ᱠᱳᱰ ᱨᱮᱱᱟᱜ ᱢᱚᱛᱞᱚᱵ, ᱮᱱᱠᱷᱟᱱ ᱛᱮᱦᱮᱧ ᱪᱮᱫᱟᱜ ᱱᱚᱣᱟᱴᱟᱜ ᱠᱚ ᱵᱤᱨᱳᱫᱷᱮᱜᱼᱟ? ᱵᱤᱨᱳᱫᱷ ᱨᱮᱱᱟᱜ ᱢᱮᱱ ᱠᱟᱨᱚᱱ ᱪᱮᱫ ᱠᱟᱱᱟ? ᱱᱚᱣᱟ ᱫᱚ ᱱᱟᱦᱟᱜ ᱢᱮᱱᱞᱤ ᱱᱤᱛᱚᱜ ᱦᱟᱹᱵᱤᱡ ᱢᱟ ᱟᱵᱚ ᱟᱹᱫᱤᱵᱟᱹᱥᱤ ᱠᱚᱜᱮ ᱡᱟᱹᱥᱛᱤ ᱵᱤᱨᱳᱫᱷᱮᱜᱼᱟ ᱵᱚ, ᱱᱚᱣᱟ ᱜᱮ ᱧᱮᱞᱚᱜᱚᱜ ᱠᱟᱱᱟ᱾ ᱱᱚᱣᱟ ᱫᱚ ᱢᱮᱱ ᱜᱟᱱᱚᱜᱼᱟ, ᱡᱮᱦᱮᱛᱩ ᱟᱵᱚ ᱫᱚ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱛᱟᱵᱚ ᱟᱞᱟᱫᱟ ᱜᱮᱭᱟ, ᱟᱨ ᱛᱮᱦᱮᱧ ᱠᱮᱱᱫᱨᱚ ᱨᱮ ᱡᱟᱦᱟᱸᱭ ᱥᱚᱨᱠᱟᱨ ᱢᱮᱱᱟᱭᱟ, ᱠᱮᱱᱫᱨᱚ ᱥᱚᱨᱠᱟᱨ ᱦᱚᱭᱛᱳ ᱰᱟᱭᱨᱮᱠᱴ ᱫᱚ ᱱᱟᱦᱟᱜ ᱵᱟᱭ ᱢᱮᱱᱮᱜᱼᱟ ᱡᱮ ᱱᱚᱣᱟ ᱫᱤᱥᱚᱢ ᱦᱤᱱᱫᱩ ᱨᱟᱥᱴᱨᱚᱭ ᱵᱮᱱᱟᱣᱟ, ᱢᱮᱱᱠᱷᱟᱱ ᱤᱱᱰᱟᱭᱨᱮᱠᱴ ᱛᱮ ᱡᱟᱦᱟᱸᱭ ᱠᱚᱣᱟᱜ ᱟᱹᱭᱩᱨ ᱛᱮ ᱛᱮᱦᱮᱧ ᱫᱤᱥᱚᱢ ᱪᱟᱞᱟᱜ ᱠᱟᱱᱟ ᱥᱮ ᱫᱤᱥᱚᱢ ᱨᱮᱱ ᱟᱹᱭᱩᱨᱤᱭᱟᱹ ᱠᱚᱠᱚ ᱪᱟᱞᱟᱜ ᱠᱟᱱᱟ, ᱩᱱᱠᱩ ᱠᱚ ᱢᱮᱱ ᱦᱚᱪᱚᱭᱮᱫᱼᱟ ᱡᱮ ᱱᱚᱣᱟ ᱫᱚ ᱦᱤᱱᱫᱩ ᱨᱟᱥᱴᱨᱚ ᱵᱮᱱᱟᱜᱼᱟ᱾ ᱱᱤᱛᱚᱜ ᱰᱟᱭᱨᱮᱠᱴ UCC ᱨᱮᱱᱟᱝ ᱰᱨᱟᱯᱷᱴ ᱦᱚᱸ ᱱᱟᱜ ᱟᱹᱣᱨᱤ ᱚᱰᱚᱠᱚᱜᱼᱟ, ᱢᱮᱱᱠᱷᱟᱱ ᱚᱠᱟ ᱨᱮᱪᱚᱝ ᱟᱵᱚ ᱢᱤᱫᱴᱤᱡ ᱵᱚᱛᱚᱨ ᱵᱚ ᱵᱩᱡᱷᱟᱹᱣᱮᱫᱼᱟ ᱡᱮ ᱱᱚᱣᱟ ᱫᱚ ᱟᱵᱚ ᱞᱟᱹᱜᱤᱫ ᱛᱮ ᱢᱤᱫᱴᱤᱡ ᱠᱷᱟᱛᱨᱟ ᱠᱟᱱᱟ᱾ ᱦᱮᱸ, ᱡᱮ ᱦᱚᱭᱛᱳ ᱚᱱᱟ ᱢᱟᱲᱟᱝ ᱫᱚ ᱢᱤᱫ ᱫᱤᱥᱚᱢ ᱢᱤᱫ ᱟᱹᱨᱤ ᱱᱟᱯᱟᱭ ᱞᱮᱠᱟ ᱛᱮᱠᱚ ᱵᱩᱡᱷᱟᱹᱣᱮᱫ ᱵᱚᱱᱟ, ᱢᱮᱱᱠᱷᱟᱱ ᱚᱱᱟ ᱯᱚᱨᱮ ᱱᱟᱦᱟᱜ ᱟᱠᱚ ᱥᱚᱢᱟᱡᱽ ᱨᱮ ᱡᱟᱦᱟᱸ ᱞᱮᱠᱟᱱᱟᱜ ᱟᱹᱨᱤ ᱠᱚ ᱢᱮᱱᱟᱜᱼᱟ, ᱩᱱᱠᱩ ᱡᱟᱦᱟᱸ ᱡᱟᱦᱟᱸ ᱞᱮᱠᱟ ᱠᱚ ᱠᱟᱹᱢᱤᱭᱟ, ᱛᱟᱭᱚᱢ ᱛᱮᱫᱚ ᱠᱚ ᱢᱮᱱᱟ, "ᱟᱯᱮ ᱦᱚᱸ ᱱᱚᱣᱟ ᱜᱮ ᱟᱸᱡᱚᱢ ᱦᱩᱭᱩᱜᱼᱟ᱾" ᱟᱫᱚ ᱡᱩᱫᱤ ᱚᱱᱟ ᱵᱤᱞ ᱯᱟᱥ ᱠᱚᱜᱼᱟ UCC, ᱩᱱ ᱥᱚᱢᱚᱭ ᱫᱚ ᱟᱢ ᱟᱨ ᱤᱧ ᱫᱚ ᱵᱟᱞᱟᱝ ᱢᱮᱱ ᱫᱟᱲᱮᱭᱟᱜᱼᱟ ᱡᱮ ᱱᱚᱣᱟ ᱫᱚ ᱤᱧ ᱫᱚ ᱵᱟᱹᱧ ᱢᱟᱱᱟᱣᱟ᱾ ᱪᱮᱫᱟᱜ? ᱠᱟᱨᱚᱱ ᱞᱟᱦᱟ ᱛᱮᱜᱮ ᱢᱤᱫᱴᱟᱝ ᱫᱤᱥᱚᱢ ᱢᱤᱫᱴᱟᱝ ᱠᱟᱹᱱᱩᱱ ᱨᱮᱢ ᱨᱮᱵᱮᱱ ᱟᱠᱟᱱ ᱫᱚ᱾ ᱚᱱᱟ ᱠᱷᱟᱹᱛᱤᱨ ᱛᱮ ᱱᱟᱦᱟᱜ ᱟᱵᱚ ᱫᱚ ᱱᱤᱛᱚᱜ ᱫᱚ ᱠᱷᱟᱛᱨᱟ ᱠᱟᱱᱟ, ᱦᱳᱭ᱾ ᱮᱠᱟᱞ, ᱮᱠᱟᱞ᱾ ᱮᱱᱠᱷᱟᱱ ᱛᱮᱦᱮᱧ ᱡᱩᱫᱤ ᱱᱚᱣᱟ ᱡᱟᱦᱟᱸ UCC, ᱡᱟᱦᱟᱸ ᱫᱚ ᱤᱭᱩᱱᱤᱯᱷᱚᱨᱢ ᱥᱤᱵᱤᱞ ᱠᱳᱰ ᱡᱩᱫᱤ ᱞᱟᱹᱜᱩᱭᱮᱱᱟ, ᱮᱱᱠᱷᱟᱱ ᱟᱹᱫᱤᱵᱟᱹᱥᱤ ᱠᱚ ᱞᱟᱹᱜᱤᱫ ᱛᱤᱱᱟᱹᱜ ᱠᱷᱟᱛᱨᱟ ᱜᱮᱭᱟ ᱥᱮ ᱛᱤᱱᱟᱹᱜ ᱢᱤᱫᱴᱟᱝ ᱟᱱᱟᱴ ᱨᱮᱱᱟᱜ ᱥᱟᱢᱟᱝ ᱫᱟᱯᱨᱟᱢ ᱦᱩᱭ ᱫᱟᱲᱮᱭᱟᱜᱼᱟ? ᱦᱮᱸ, ᱱᱚᱣᱟ ᱛᱚ ᱱᱤᱛᱚᱜ ᱦᱟᱹᱵᱤᱡ ᱡᱮᱦᱮᱛᱩ ᱰᱨᱟᱯᱷᱴ ᱵᱟᱝ ᱦᱮᱡ ᱟᱠᱟᱱᱟ, ᱛᱚ ᱱᱤᱛᱚᱜ ᱫᱚ ᱱᱟᱦᱟᱜ ᱩᱱᱟᱹᱜ ᱫᱚ ᱵᱟᱝ ᱵᱩᱡᱷᱟᱹᱜ ᱠᱟᱱᱟ ᱡᱮ ᱱᱚᱣᱟ ᱫᱚ ᱟᱵᱚ ᱞᱟᱹᱜᱤᱫ ᱛᱮ ᱠᱷᱟᱛᱨᱟ ᱠᱟᱱᱟ ᱥᱮ ᱵᱟᱝ ᱠᱟᱱᱟ᱾ ᱢᱮᱱᱠᱷᱟᱱ ᱱᱚᱰᱮ ᱤᱧ ᱫᱚ ᱵᱟᱨ ᱨᱚᱠᱚᱢ ᱠᱟᱛᱷᱟᱧ ᱢᱮᱱᱟ᱾ ᱛᱮᱦᱮᱧ ᱠᱮᱱᱫᱨᱚ ᱥᱚᱨᱠᱟᱨ ᱡᱟᱦᱟᱸ ᱤᱭᱩᱱᱤᱯᱷᱚᱨᱢ ᱥᱤᱵᱤᱞ ᱠᱳᱰ ᱮ ᱟᱹᱜᱩᱭᱮᱜᱼᱟ, ᱩᱱᱤ ᱢᱟ ᱟᱵᱚ ᱞᱟᱹᱜᱤᱫ ᱛᱮ ᱢᱤᱫᱴᱟᱝ ᱠᱷᱟᱛᱨᱟ ᱨᱮᱱᱟᱜ ᱜᱷᱟᱱᱴᱤᱭ ᱮᱢᱟᱫ ᱵᱚᱱ ᱜᱮᱭᱟ, ᱚᱱᱟ ᱠᱷᱚᱱ ᱦᱚᱸ ᱡᱟᱹᱥᱛᱤ ᱠᱷᱟᱛᱨᱟ ᱫᱚ ᱟᱵᱚ ᱱᱤᱡᱮ ᱠᱟᱱᱟ ᱵᱚ᱾ ᱟᱵᱚ ᱱᱤᱡᱮ ᱜᱮ ᱟᱵᱚᱨᱮᱱ ᱟᱹᱰᱤ ᱢᱟᱨᱟᱝ ᱫᱩᱥᱢᱚᱱ ᱥᱮ ᱟᱵᱚ ᱜᱮ ᱟᱵᱚᱨᱮᱱ ᱟᱹᱰᱤ ᱢᱟᱨᱟᱝ ᱠᱷᱟᱛᱨᱟ ᱠᱟᱱᱟ ᱵᱚ᱾ ᱡᱩᱫᱤᱢ ᱢᱮᱱᱟ ᱪᱮᱫᱟᱜ, ᱱᱚᱣᱟ ᱫᱚ ᱱᱚᱝᱠᱟ ᱪᱮᱫᱟᱜ ᱤᱧ ᱢᱮᱱ ᱠᱮᱜᱼᱟ, ᱟᱵᱚᱣᱟᱜ ᱥᱟᱶᱛᱟ ᱫᱚ ᱢᱤᱫᱴᱤᱡ ᱟᱹᱰᱤ ᱢᱟᱨᱟᱝ ᱜᱩᱪᱷᱟᱹᱣᱟᱱᱟᱜ ᱥᱟᱶᱛᱟ ᱠᱟᱱᱟ᱾ ᱟᱵᱚᱣᱟᱜ ᱫᱚ ᱢᱟᱹᱡᱷᱤ ᱟᱹᱨᱤ ᱢᱮᱱᱟᱜᱼᱟ᱾ ᱢᱟᱹᱡᱷᱤ ᱟᱹᱨᱤ ᱨᱮ ᱟᱵᱚᱣᱟᱜ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ ᱡᱟᱦᱟᱸ ᱛᱤᱱᱟᱹᱜ ᱜᱮ ᱛᱟᱵᱚ ᱠᱟᱹᱢᱤ ᱢᱮᱱᱟᱜᱼᱟ, ᱟᱵᱚ ᱫᱚ ᱚᱠᱚᱭ ᱴᱷᱮᱱ ᱦᱚᱸ ᱮᱴᱟᱜ ᱦᱚᱲᱟᱜ ᱵᱷᱚᱨᱥᱟ ᱛᱮᱫᱚ ᱵᱟᱵᱚ ᱠᱟᱹᱢᱤᱭᱟ᱾ ᱱᱚᱣᱟ ᱠᱚᱫᱚ ᱛᱟᱵᱚ ᱚᱞᱨᱮᱰᱤ ᱢᱮᱱᱟᱜᱼᱟ᱾ ᱢᱮᱱᱠᱷᱟᱱ ᱡᱟᱦᱟᱸ ᱜᱷᱟᱹᱴᱛᱤ ᱢᱮᱱᱟᱜᱼᱟ ᱟᱵᱚ ᱥᱟᱶᱛᱟ ᱨᱮ, ᱚᱱᱟ ᱫᱚ ᱦᱩᱭᱩᱜ ᱠᱟᱱᱟ, ᱱᱤᱛᱚᱜ ᱦᱟᱹᱵᱤᱡ ᱛᱮ ᱟᱵᱚᱣᱟᱜ ᱥᱟᱶᱛᱟ ᱨᱮ ᱥᱚᱝᱵᱤᱫᱷᱟᱱ ᱨᱮᱱᱟᱝ ᱪᱟᱨᱪᱟ ᱵᱟᱹᱱᱩᱜᱼᱟ᱾ UCC ᱫᱚ ᱥᱚᱝᱵᱤᱫᱷᱟᱱᱤᱠ ᱢᱮᱴᱟᱨ ᱠᱟᱱᱟ᱾ ᱱᱚᱣᱟ ᱞᱟᱦᱟᱛᱮ ᱟᱵᱚ ᱨᱤᱞᱮᱴᱮᱰ ᱥᱮ ᱟᱵᱚᱣᱟᱜ ᱟᱹᱨᱤᱪᱟᱹᱞᱤ ᱡᱟᱦᱟᱸ ᱫᱚ ᱤᱯᱷᱮᱠᱴ ᱟᱠᱟᱜᱼᱟ, ᱱᱚᱝᱠᱟᱱᱟᱜ ᱟᱭᱢᱟ ᱜᱮ ᱟᱹᱨᱤ ᱯᱟᱥ ᱟᱠᱟᱱᱟ, ᱢᱮᱱᱠᱷᱟᱱ ᱱᱤᱛᱚᱜ ᱦᱟᱹᱵᱤᱡ ᱚᱱᱟ ᱪᱟᱨᱪᱟᱣ ᱯᱟᱞᱮᱱ ᱜᱮ ᱚᱠᱟ ᱢᱟᱹᱡᱷᱤ ᱟᱠᱷᱲᱟ ᱨᱮ ᱜᱟᱞᱢᱟᱨᱟᱣ ᱦᱩᱭ ᱟᱠᱟᱱᱟ᱾ ᱛᱟᱨ ᱢᱟᱱᱮ ᱠᱮᱱᱫᱨᱚ ᱨᱮ ᱥᱚᱨᱠᱟᱨ ᱢᱤᱫᱴᱤᱡ ᱟᱹᱭᱤᱱᱮ ᱯᱟᱥᱮᱜᱼᱟ ᱥᱮ ᱨᱟᱡᱽᱡᱚ ᱨᱮ ᱢᱤᱫᱴᱤᱡ ᱥᱚᱨᱠᱟᱨ ᱟᱹᱭᱤᱱᱮ ᱯᱟᱥᱮᱜᱼᱟ ᱟᱢ ᱵᱟᱠᱷᱨᱟ ᱛᱮ, ᱦᱚᱭᱛᱳ ᱮᱠᱡᱤᱠᱤᱭᱩᱴ ᱨᱮ ᱵᱟᱭ ᱟᱹᱜᱩᱭᱮᱜᱼᱟ, ᱞᱟᱹᱜᱩ ᱟᱹᱣᱨᱤ ᱞᱟᱹᱜᱩ ᱩᱛᱟᱹᱨᱟ, ᱢᱮᱱᱠᱷᱟᱱ ᱡᱮᱦᱮᱛᱩ ᱟᱹᱭᱤᱱ ᱯᱟᱥ ᱟᱠᱟᱱᱟ, ᱛᱮᱦᱮᱧ ᱵᱟᱝ ᱜᱟᱯᱟ ᱟᱢ ᱴᱷᱮᱱᱮ ᱞᱟᱹᱜᱩᱭ ᱜᱮᱭᱟ᱾ ᱪᱮᱫ ᱪᱮᱫ, ᱱᱟᱥᱮᱱᱟᱜ ᱡᱩᱫᱤ ᱩᱫᱟᱦᱚᱨᱚᱱ ᱤᱧ ᱮᱢᱟ, ᱦᱮᱸ᱾ ᱠᱤᱪᱷᱩ ᱫᱤᱱ ᱞᱟᱦᱟ ᱨᱮᱜᱮ ᱠᱤᱥᱟᱱ ᱵᱤᱞ ᱢᱤᱫᱴᱟᱝ ᱯᱟᱥ ᱞᱮᱱᱟ, ᱟᱸᱡᱚᱢ ᱞᱮᱜᱼᱟ ᱵᱚ᱾ ᱚᱱᱟ ᱠᱤᱥᱟᱱ ᱵᱤᱞ ᱵᱤᱨᱩᱫᱽ ᱨᱮ ᱯᱟᱧᱡᱟᱵᱽ ᱨᱮᱱ ᱡᱟᱦᱟᱸ ᱛᱤᱱᱟᱹᱜ ᱠᱤᱥᱟᱱ, ᱢᱟᱱᱮ ᱪᱟᱹᱥᱤ ᱦᱚᱲ ᱠᱚ ᱛᱟᱦᱮᱸ ᱠᱟᱱᱟ, ᱩᱱᱠᱩ ᱛᱤᱱᱟᱹᱜ ᱫᱤᱱ ᱠᱚ ᱟᱱᱫᱳᱞᱚᱱ ᱠᱮᱜᱼᱟ, ᱚᱱᱟ ᱟᱱᱫᱳᱞᱚᱱ ᱟᱱᱫᱳᱞᱚᱱ ᱛᱮ ᱚᱱᱟ ᱠᱚ ᱨᱩᱣᱟᱹᱲ ᱦᱚᱪᱚ ᱠᱮᱫ ᱠᱚᱣᱟ᱾ ᱡᱮᱦᱮᱛᱩ ᱪᱟᱥᱵᱟᱥ ᱱᱤᱭᱟᱹ ᱟᱹᱭᱤᱱ ᱛᱟᱦᱮᱸ ᱠᱟᱱᱟ, ᱟᱵᱚᱣᱟᱜ ᱥᱟᱶᱛᱟ ᱦᱚᱸ ᱮᱜᱽᱨᱤᱠᱟᱞᱪᱟᱨ ᱵᱮᱥᱰ ᱤᱠᱳᱱᱚᱢᱤ ᱠᱟᱱ ᱛᱟᱵᱚᱱᱟ᱾ 70 ᱠᱷᱚᱱ 80% ᱦᱚᱲ, ᱥᱮᱧ ᱢᱮᱱᱟ ᱚᱱᱟ ᱠᱷᱚᱱ ᱦᱚᱸ ᱡᱟᱹᱥᱛᱤ ᱦᱚᱲ ᱮᱜᱽᱨᱤᱠᱟᱞᱪᱟᱨ ᱵᱮᱥᱰ ᱤᱠᱳᱱᱚᱢᱤ ᱠᱟᱱ ᱛᱟᱵᱚᱱᱟ᱾ ᱛᱟᱦᱞᱮ ᱟᱵᱚ ᱫᱚ ᱢᱤᱫ ᱫᱷᱟᱣ ᱜᱟᱱ ᱦᱚᱸ ᱚᱱᱟ ᱱᱤᱭᱟᱹ ᱫᱚ ᱚᱠᱟ ᱢᱟᱹᱡᱷᱤ ᱟᱠᱷᱲᱟ ᱨᱮ ᱥᱮ ᱚᱠᱟ ᱯᱟᱨᱜᱟᱱᱟ ᱟᱠᱷᱲᱟ ᱨᱮ ᱵᱟᱵᱚ ᱪᱟᱨᱪᱟ ᱞᱮᱜᱼᱟ᱾ ᱪᱮᱫᱟᱜ? ᱠᱟᱨᱚᱱ ᱚᱱᱟ ᱱᱤᱭᱟᱹ ᱟᱵᱚ ᱮᱣᱮᱨᱱᱮᱥ ᱜᱮ ᱵᱟᱹᱱᱩᱜ ᱵᱚᱱᱟ᱾ ᱟᱨᱦᱚᱸ ᱢᱤᱫᱴᱮᱱ ᱞᱟᱹᱭᱟ, 1992 ᱨᱮ 73rd amendment ᱦᱩᱭ ᱞᱮᱱᱟ, ᱡᱟᱦᱟᱸ ᱫᱚ ᱵᱷᱟᱨᱚᱛ ᱨᱮᱱᱟᱜ ᱥᱚᱝᱵᱤᱫᱷᱟᱱ ᱨᱮ, ᱚᱱᱟ ᱫᱚ ᱜᱨᱟᱢ ᱥᱚᱵᱷᱟ ᱨᱮᱱᱟᱜ ᱠᱟᱛᱷᱟ ᱢᱮᱱ ᱠᱟᱱᱟ ᱡᱮ ᱜᱨᱟᱢ ᱥᱚᱵᱷᱟ ᱛᱤᱱᱟᱹᱜ ᱫᱟᱲᱮᱭ ᱮᱢ ᱟᱠᱟᱫ ᱠᱚᱣᱟ᱾ 1993 ᱨᱮ ᱚᱱᱟ ᱤᱢᱯᱞᱤᱢᱮᱱᱴ ᱮᱱᱟ ᱜᱨᱟᱣᱩᱱᱰ ᱞᱮᱵᱮᱞ ᱨᱮ, ᱢᱮᱱᱠᱷᱟᱱ ᱚᱱᱟ ᱨᱮᱱᱟᱜ ᱜᱟᱞᱢᱟᱨᱟᱣ ᱥᱮ ᱚᱱᱟ ᱚᱠᱟ ᱞᱮᱠᱟᱛᱮ ᱟᱵᱚ ᱵᱚ ᱞᱟᱹᱜᱩ ᱦᱚᱪᱚᱭᱟ ᱟᱵᱚᱣᱟᱜ ᱜᱨᱟᱣᱩᱱᱰ ᱞᱮᱵᱮᱞ ᱨᱮ, ᱚᱱᱟ ᱵᱟᱨᱮᱛᱮ ᱟᱵᱚᱣᱟᱜ ᱪᱟᱨᱪᱟᱣ ᱜᱮ ᱵᱟᱹᱱᱩᱜᱼᱟ᱾ ᱥᱮᱸᱫᱽᱨᱟ ᱤᱫᱤ ᱠᱟᱛᱮᱫ ᱡᱤᱭᱟᱹᱞᱤ ᱜᱚᱡ ᱫᱚ ᱵᱟᱹᱨᱩᱱ ᱜᱮᱭᱟ, ᱱᱚᱣᱟ ᱵᱟᱹᱧ ᱩᱭᱦᱟᱹᱨᱮᱜᱼᱟ ᱛᱤᱱᱟᱹᱜ ᱥᱟᱞ ᱨᱮᱱᱟᱜ ᱱᱚᱣᱟ ᱫᱚ ᱮᱢᱮᱱᱰᱢᱮᱱᱴ ᱦᱩᱭ ᱟᱠᱟᱱᱟ, ᱢᱮᱱᱠᱷᱟᱱ ᱮᱠᱡᱤᱠᱤᱭᱩᱴ ᱨᱮᱫᱚ ᱵᱟᱠᱚ ᱟᱹᱜᱩ ᱞᱮᱜᱼᱟ᱾ ᱱᱤᱛᱚᱜ ᱠᱤᱪᱷᱩ ᱫᱤᱱ ᱞᱟᱦᱟ ᱠᱷᱚᱱ ᱫᱚ ᱧᱮᱞ ᱢᱮ, ᱥᱮᱸᱫᱽᱨᱟ ᱥᱚᱢᱚᱭ ᱥᱮᱴᱮᱨ ᱞᱮᱱᱠᱷᱟᱱ ᱜᱮ ᱯᱩᱞᱤᱥ ᱥᱟᱞᱟᱜ ᱟᱵᱚᱣᱟᱜ ᱫᱤᱱ ᱜᱮ ᱮᱯᱮᱨᱦᱮᱸᱰᱮᱡ ᱦᱩᱭᱩᱜ ᱠᱟᱱᱟ᱾ ᱪᱮᱫᱟᱜ? ᱡᱚᱠᱷᱚᱱ ᱟᱹᱨᱤ ᱛᱚᱞ ᱮᱱᱟ, ᱩᱱ ᱥᱚᱢᱚᱭ ᱟᱵᱚ ᱵᱟᱵᱚ ᱪᱟᱨᱪᱟᱣ ᱟᱠᱟᱫᱼᱟ, ᱜᱟᱹᱞᱛᱤ ᱫᱚ ᱱᱟᱦᱟᱜ ᱱᱚᱜᱼᱚ ᱱᱚᱣᱟ ᱵᱚ ᱠᱚᱨᱟᱣ ᱟᱠᱟᱫᱼᱟ᱾ ᱩᱱ ᱥᱚᱢᱚᱭ ᱨᱮᱵᱚ ᱪᱟᱨᱪᱟᱣ ᱠᱮ ᱠᱷᱟᱱ, ᱚᱠᱟ ᱵᱚ ᱨᱮᱵᱮᱱᱟ, ᱚᱠᱟ ᱵᱟᱵᱚ ᱨᱮᱵᱮᱱᱟ, ᱩᱱ ᱥᱚᱢᱚᱭ ᱨᱮᱵᱚ ᱵᱤᱨᱳᱫᱷ ᱠᱮᱭᱟ, ᱩᱱ ᱥᱚᱢᱚᱭ ᱨᱮᱜᱮ ᱡᱮ ᱟᱞᱮ ᱱᱚᱣᱟ ᱫᱚ ᱵᱤᱞ ᱫᱚ ᱵᱟᱞᱮ ᱯᱟᱥ ᱦᱚᱪᱚᱣᱟᱜᱼᱟ, ᱱᱚᱣᱟ ᱵᱚ ᱢᱮᱱ ᱠᱮᱭᱟ᱾ ᱢᱮᱱᱠᱷᱟᱱ ᱟᱵᱚᱣᱟᱜ ᱥᱚᱪᱮᱛᱚᱱᱚᱛᱟ ᱨᱮᱱᱟᱜ ᱚᱵᱷᱟᱵᱽ ᱛᱮ, ᱟᱵᱚᱣᱟᱜ ᱢᱟᱹᱡᱷᱤ ᱟᱠᱷᱲᱟ ᱨᱮ ᱥᱚᱝᱵᱤᱫᱷᱟᱱ ᱨᱮᱱᱟᱜ ᱪᱚᱨᱪᱟ ᱨᱮᱱᱟᱜ ᱚᱵᱷᱟᱵᱽ ᱛᱮ ᱛᱮᱦᱮᱧ ᱱᱚᱣᱟ ᱠᱚ ᱵᱟᱵᱚ ᱪᱟᱨᱪᱟᱣ ᱟᱠᱟᱫᱼᱟ᱾ ᱦᱮᱸ, ᱱᱤᱛᱚᱜ ᱫᱚ ᱤᱧ ᱠᱩᱥᱤᱧ ᱵᱩᱡᱷᱟᱹᱣᱟ, ᱪᱚᱞᱚ ᱱᱤᱭᱟᱹ UCC ᱥᱮᱴᱮᱨ ᱠᱟᱛᱮ ᱫᱚ, ᱢᱟᱱᱮ, ᱫᱮᱣᱟᱞ ᱨᱮᱵᱚ ᱴᱷᱟᱥᱟᱣ ᱟᱠᱟᱱᱟ, ᱟᱫᱚ ᱛᱟᱭᱚᱢ ᱥᱮᱫ ᱪᱟᱞᱟᱜ ᱨᱮᱱᱟᱜ ᱡᱟᱭᱜᱟ ᱵᱟᱹᱱᱩᱜ ᱟᱱᱟ᱾ ᱟᱫᱚ ᱡᱟᱠ, ᱱᱤᱛᱚᱜ ᱨᱮᱦᱚᱸ ᱱᱚᱣᱟ ᱵᱟᱨᱮ ᱫᱚᱵᱚ ᱪᱟᱨᱪᱟᱭᱮᱫᱼᱟ, ᱱᱚᱣᱟ ᱫᱚ ᱠᱩᱥᱤ ᱨᱮᱱᱟᱜ ᱜᱮ ᱠᱟᱛᱷᱟ ᱫᱚ, ᱡᱮ ᱪᱚᱞᱚ ᱚᱱᱛᱚᱛᱚ ᱥᱚᱝᱵᱤᱫᱷᱟᱱ ᱵᱚ ᱪᱚᱨᱪᱟᱭᱮᱫᱼᱟ ᱢᱟᱹᱡᱷᱤ ᱟᱠᱷᱲᱟ ᱨᱮ ᱥᱮ ᱢᱟᱹᱡᱷᱤ ᱠᱚ ᱯᱟᱨᱜᱟᱱᱟ ᱠᱚ ᱟᱛᱮ᱾ ᱮᱠᱟᱞ ᱜᱚᱝᱠᱮ᱾ ᱚᱱᱟ ᱥᱟᱶᱛᱮ ᱡᱟᱦᱟᱸ ᱞᱮᱠᱟ ᱦᱟᱸᱜ ᱱᱤᱛᱚᱜ ᱠᱚ ᱢᱮᱱ ᱮᱫᱟ ᱠᱚ, ᱡᱟᱦᱟᱸ ᱫᱚ UCC ᱞᱟᱹᱜᱩ ᱞᱮᱱᱠᱷᱟᱱ ᱟᱹᱫᱤᱵᱟᱹᱥᱤ ᱠᱚ ᱞᱟᱹᱜᱤᱫ ᱠᱷᱟᱛᱨᱟ ᱥᱮ ᱢᱤᱫᱴᱟᱝ ᱫᱚᱢᱮ ᱛᱮᱫ ᱜᱮ ᱟᱱᱟᱴ ᱨᱮᱱᱟᱜ ᱦᱚᱨ ᱧᱮᱞᱚᱜ ᱠᱟᱱᱟ, ᱮᱱᱠᱷᱟᱱ ᱟᱵᱚᱱᱟᱜ ᱱᱚᱣᱟ ᱨᱮᱱᱟᱜ ᱥᱚᱞᱦᱮ ᱨᱮᱱᱟᱜ ᱰᱟᱦᱟᱨ ᱫᱚ ᱪᱮᱫ ᱠᱟᱱᱟ? ᱟᱹᱰᱤ ᱢᱟᱨᱟᱝ, ᱪᱮᱫ ᱤᱧ ᱢᱮᱱᱟ, ᱯᱚᱞᱤᱥᱤ ᱵᱤᱫ ᱥᱮ ᱯᱚᱞᱤᱥᱤ ᱢᱮᱠᱟᱨ ᱢᱟᱧ ᱵᱟᱝ ᱠᱟᱱᱟ, ᱢᱮᱱᱠᱷᱟᱱ ᱮᱱᱟᱝ ᱨᱤᱧ ᱢᱮᱱ ᱠᱮᱫ ᱞᱮᱠᱟ ᱤᱧ ᱫᱚ ᱢᱟᱹᱡᱷᱤ ᱟᱹᱨᱤ ᱱᱤᱭᱟᱹᱧ ᱪᱚᱨᱪᱟᱭ ᱜᱮᱭᱟ᱾ ᱟᱨ ᱚᱱᱛᱚᱛᱚ ᱫᱤᱱᱟᱹᱢ ᱨᱮ 1 ᱜᱷᱚᱱᱴᱟ 2 ᱜᱷᱚᱱᱴᱟ ᱨᱮᱦᱚᱸ ᱚᱱᱟ ᱞᱟᱹᱜᱤᱫ ᱢᱤᱫ ᱫᱷᱟᱣ ᱫᱚᱧ ᱩᱭᱦᱟᱹᱨ ᱜᱮᱭᱟ᱾ ᱦᱚᱭᱛᱳᱧ ᱚᱞᱟ ᱵᱟᱹᱧ ᱚᱞᱟ, ᱯᱟᱲᱦᱟᱣ ᱵᱟᱹᱧ ᱯᱟᱲᱦᱟᱣᱟ, ᱢᱮᱱᱠᱷᱟᱱ ᱩᱭᱦᱟᱹᱨ ᱫᱚᱧ ᱩᱭᱦᱟᱹᱨᱟ᱾ ᱟᱫᱚ ᱤᱧᱟᱹᱜ ᱢᱚᱱᱮᱛᱮ ᱱᱤᱛᱚᱜ ᱦᱟᱹᱵᱤᱡ ᱡᱟᱦᱟᱸᱧ ᱧᱮᱞ ᱠᱮᱜᱼᱟ, ᱟᱵᱚᱣᱟᱜ ᱫᱚ ᱜᱩᱪᱷᱟᱹᱣ ᱟᱠᱟᱱ ᱥᱟᱶᱛᱟ ᱠᱟᱱᱟ, ᱚᱞᱨᱮᱰᱤ ᱟᱵᱚᱣᱟᱜ ᱥᱤᱥᱴᱮᱢ ᱢᱮᱱᱟᱜᱼᱟ, ᱥᱤᱥᱴᱮᱢ ᱛᱟᱵᱚ ᱫᱚ ᱮᱠᱴᱤᱵᱷ ᱜᱮᱭᱟ, ᱰᱤᱮᱠᱴᱤᱵᱷ ᱫᱚ ᱵᱟᱭ ᱰᱤᱮᱠᱴᱤᱵᱷᱟ᱾ ᱢᱟᱹᱡᱷᱤ ᱢᱮᱱᱟᱭᱟ, ᱡᱚᱜᱽ ᱢᱟᱹᱡᱷᱤ ᱢᱮᱱᱟᱭᱟ, ᱯᱟᱨᱟᱱᱤᱠ ᱢᱮᱱᱟᱭᱟ, ᱜᱚᱰᱮᱛ ᱵᱟᱵᱟ ᱢᱮᱱᱟᱭᱟ, ᱱᱟᱭᱠᱮ ᱵᱟᱵᱟ ᱢᱮᱱᱟᱭᱟ, ᱟᱨ ᱚᱱᱟᱨᱮ ᱠᱚᱢ ᱵᱮᱥᱤ ᱠᱟᱹᱢᱤ ᱫᱚ ᱦᱩᱭᱩᱜ ᱠᱟᱱ ᱜᱮᱭᱟ᱾ ᱛᱮᱦᱮᱧ ᱡᱩᱫᱤ ᱵᱚᱱ ᱢᱮᱱᱟ ᱱᱚᱣᱟ ᱥᱤᱵᱷᱤᱞ ᱢᱮᱴᱟᱨ, ᱥᱤᱵᱷᱤᱞ ᱢᱮᱴᱟᱨ ᱨᱮᱭᱟᱜ ᱪᱚᱨᱪᱟ ᱫᱚ ᱚᱞᱨᱮᱰᱤ ᱦᱩᱭᱩᱜ ᱠᱟᱱ ᱜᱮᱭᱟ᱾ ᱡᱩᱫᱤᱭᱳ ᱥᱚᱝᱵᱤᱫᱷᱟᱱ ᱥᱟᱞᱟᱜ ᱚᱱᱟ ᱨᱮᱱᱟᱜ ᱚᱠᱟᱨᱮ ᱮᱯᱮᱨᱦᱮᱸᱰᱮᱡ ᱦᱩᱭᱩᱜ ᱠᱟᱱᱟ, ᱱᱚᱣᱟ ᱫᱚ ᱵᱟᱝ ᱵᱚ ᱪᱚᱨᱪᱟᱭ ᱨᱮᱦᱚᱸ, ᱟᱵᱚᱣᱟᱜ ᱥᱚᱢᱟᱡᱽ ᱨᱮ ᱱᱚᱣᱟ ᱫᱚᱵᱚ ᱠᱟᱹᱢᱤ ᱠᱟᱱ ᱜᱮᱭᱟ᱾ ᱡᱚᱜᱽ ᱢᱟᱹᱡᱷᱤ ᱵᱟᱵᱟ, ᱡᱚᱛᱚ ᱵᱚ ᱵᱟᱲᱟᱭᱟ, ᱡᱚᱜᱽ ᱢᱟᱹᱡᱷᱤ ᱵᱟᱵᱟ ᱫᱚ ᱟᱵᱚᱣᱟᱜ ᱮᱡᱩᱠᱮᱥᱚᱱ ᱥᱮ, ᱥᱚᱨᱤ, ᱮᱡᱩᱠᱮᱥᱚᱱ, ᱡᱩᱣᱟᱹᱱ ᱠᱚᱭᱤᱡ ᱜᱟᱹᱲᱤᱭᱟᱹᱱ ᱠᱟᱱᱟᱭ᱾ ᱢᱮᱱᱠᱷᱟᱱ ᱫᱩᱠ ᱨᱮᱭᱟᱜ ᱠᱟᱛᱷᱟ ᱫᱚ, ᱛᱮᱦᱮᱧ ᱡᱚᱜᱽ ᱢᱟᱹᱡᱷᱤ ᱵᱟᱵᱟ ᱡᱮ ᱡᱩᱣᱟᱹᱱ ᱠᱚᱭᱤᱡ ᱜᱟᱹᱲᱤᱭᱟᱹᱱ ᱠᱟᱱᱟᱭ, ᱡᱩᱣᱟᱹᱱ ᱠᱚ ᱚᱠᱟ ᱞᱮᱠᱟᱛᱮ ᱩᱱᱤ ᱱᱟᱯᱟᱭ ᱰᱟᱦᱟᱨ ᱛᱮ ᱛᱟᱲᱟᱢ ᱦᱚᱪᱚ ᱠᱚᱣᱟ, ᱱᱚᱣᱟ ᱨᱮᱭᱟᱜ ᱪᱟᱨᱪᱟᱣ ᱫᱚ ᱯᱟᱞᱮᱱ ᱜᱮ ᱦᱩᱭᱩᱜ ᱠᱟᱱᱟ᱾ ᱧᱩᱛᱩᱢ ᱨᱮᱱᱟᱜ ᱨᱤᱱ ᱢᱮᱱᱟᱭᱟ ᱡᱮ ᱡᱚᱜᱽ ᱢᱟᱹᱡᱷᱤ ᱵᱟᱵᱟ ᱛᱟᱵᱚ ᱢᱮᱱᱟᱭᱟ, ᱩᱱᱤ ᱫᱚ ᱡᱩᱣᱟᱹᱱ ᱠᱚᱭᱤᱡ ᱜᱟᱹᱲᱤᱭᱟᱹᱱ, ᱢᱮᱱᱠᱷᱟᱱ ᱩᱱᱤ ᱡᱩᱫᱤ ᱛᱮᱦᱮᱧ ᱮ ᱠᱟᱹᱢᱤ ᱠᱮᱭᱟ, ᱢᱟ ᱱᱟᱦᱟᱜ ᱟᱢ ᱩᱭᱦᱟᱹᱨ ᱢᱮ, ᱛᱮᱦᱮᱧ ᱡᱟᱦᱟᱸ ᱟᱵᱚ ᱥᱚᱢᱟᱡᱽ ᱨᱮ, ᱟᱹᱛᱩ ᱫᱤᱥᱚᱢ ᱴᱚᱞᱟ ᱨᱮᱵᱚᱱ ᱧᱮᱞᱮᱜᱼᱟ, ᱡᱩᱣᱟᱹᱱ ᱠᱚᱲᱟ ᱠᱚᱣᱟᱜ ᱡᱟᱦᱟᱸ ᱟᱵᱚ ᱪᱤᱛᱟᱹᱨ ᱵᱚᱱ ᱧᱮᱞ ᱧᱟᱢᱮᱜᱼᱟ, ᱱᱚᱣᱟ ᱪᱤᱛᱟᱹᱨ ᱫᱚ ᱯᱟᱞᱮᱱ ᱵᱟᱝ ᱧᱮᱞ ᱧᱟᱢ ᱠᱚᱜᱼᱟ᱾ ᱛᱮᱦᱮᱧ ᱟᱵᱚ ᱟᱹᱰᱤ ᱱᱟᱯᱟᱭ ᱰᱟᱦᱟᱨ ᱛᱮ ᱢᱤᱫᱴᱤᱡ ᱰᱟᱦᱟᱨ ᱠᱚ ᱰᱟᱦᱟᱨᱟᱣ ᱠᱚᱜᱼᱟ, ᱯᱟᱞᱮᱱ ᱱᱚᱝᱠᱟ ᱵᱩᱡᱷᱟᱹᱣ ᱠᱚᱜᱼᱟ᱾ ᱤᱱᱟᱹ ᱯᱚᱨᱮ ᱟᱵᱚ ᱫᱚ ᱮᱜᱽᱨᱤᱠᱟᱞᱪᱟᱨ ᱵᱮᱥᱰ ᱤᱠᱳᱱᱚᱢᱤ ᱠᱟᱱᱟ ᱵᱚ᱾ ᱪᱟᱥᱵᱟᱥ ᱛᱮ ᱡᱟᱦᱟᱸᱭ ᱠᱚ ᱟᱹᱥᱩᱞᱚᱜ ᱠᱟᱱᱟ, ᱟᱹᱥᱩᱞᱚᱜ ᱠᱟᱱᱟ ᱠᱚ, ᱢᱮᱱᱠᱷᱟᱱ ᱪᱟᱥᱵᱟᱥ ᱛᱮ ᱡᱮ ᱟᱹᱰᱤ ᱵᱷᱟᱹᱜᱤ ᱟᱹᱥᱩᱞ ᱥᱮ ᱢᱤᱫᱴᱤᱡ ᱱᱟᱯᱟᱭ ᱡᱟᱭᱜᱟ ᱨᱮᱠᱚ ᱪᱟᱞᱟᱣ ᱠᱟᱱᱟ, ᱱᱚᱝᱠᱟᱱᱟᱜ ᱛᱟᱵᱚ ᱫᱚ ᱵᱟᱹᱱᱩᱜ ᱟᱱᱟᱝ᱾ ᱡᱟ ᱜᱮᱵᱚ ᱧᱮᱞᱚᱜ ᱠᱟᱱᱟ, ᱡᱟᱦᱟᱸᱭ ᱵᱚ ᱪᱟᱹᱠᱨᱤ ᱠᱟᱱᱟ, ᱚᱱᱠᱟᱱ ᱠᱚᱜᱮ ᱱᱟᱥᱮᱱᱟᱜ ᱵᱚ ᱠᱮᱴᱮᱡ ᱟᱠᱟᱱᱟ᱾ ᱛᱟᱦᱚᱞᱮ ᱛᱮᱦᱮᱧ ᱟᱵᱚ ᱮᱜᱽᱨᱤ, ᱢᱟᱱᱮ ᱟᱵᱚᱣᱟᱜ ᱤᱠᱳᱱᱚᱢᱤ ᱪᱮᱛᱟᱱ ᱨᱮ ᱟᱵᱚ ᱪᱟᱨᱪᱟ ᱵᱟᱹᱱᱩᱜᱼᱟ, ᱢᱤᱫᱴᱟᱝ ᱟᱵᱚᱣᱟᱜ ᱜᱷᱟᱹᱴᱛᱤ ᱫᱚ ᱱᱚᱣᱟ ᱠᱟᱱᱟ᱾ ᱟᱨ ᱫᱚᱥᱟᱨ ᱫᱚ ᱢᱟᱹᱡᱷᱤ ᱟᱠᱷᱲᱟ ᱨᱮ ᱥᱚᱝᱵᱤᱫᱷᱟᱱ ᱪᱮᱛᱟᱱ ᱪᱚᱨᱪᱟ ᱛᱟᱵᱚ ᱵᱟᱹᱱᱩᱜ ᱟᱱᱟᱝ᱾ ᱱᱚᱜᱼᱚ ᱱᱚᱣᱟ ᱵᱟᱨᱭᱟ ᱡᱤᱱᱤᱥ ᱟᱵᱚ ᱡᱩᱫᱤ ᱟᱹᱛᱩ ᱴᱚᱞᱟ ᱦᱟᱹᱵᱤᱡ, ᱢᱟᱹᱡᱷᱤ ᱟᱠᱷᱲᱟ ᱫᱷᱟᱹᱵᱤᱡ ᱟᱵᱚ ᱵᱚ ᱜᱟᱞᱢᱟᱨᱟᱣᱟ, ᱤᱧ ᱵᱟᱹᱧ ᱢᱮᱱᱮᱫᱼᱟ ᱡᱮ ᱛᱮᱦᱮᱧ ᱵᱚ ᱜᱟᱞᱢᱟᱨᱟᱣ ᱢᱟᱱᱮ ᱛᱮᱦᱮᱧ ᱜᱮ ᱚᱱᱟ ᱨᱮᱱᱟᱜ ᱯᱷᱚᱞᱟᱯᱷᱚᱞ ᱵᱚ ᱧᱟᱢᱟ, ᱢᱮᱱᱠᱷᱟᱱ ᱜᱟᱞᱢᱟᱨᱟᱣ ᱞᱮᱠᱷᱟᱱᱮᱢ ᱚᱱᱟ ᱨᱮᱱᱟᱜ ᱥᱚᱪᱮᱛᱚᱱ ᱫᱚ ᱫᱤᱱ ᱫᱤᱱ ᱛᱮ, ᱫᱤᱱ ᱫᱤᱱ ᱛᱮ ᱵᱟᱲᱦᱟᱜᱼᱟ᱾ ᱮᱵᱚᱝ ᱚᱠᱚᱭ ᱪᱚ ᱱᱟᱦᱟᱜ ᱚᱱᱠᱟᱱᱤᱡ ᱛᱟᱵᱚᱭ ᱛᱤᱸᱜᱩᱱᱟ ᱡᱮ ᱴᱷᱤᱠ ᱜᱮᱭᱟ, ᱱᱚᱣᱟ ᱨᱮᱱᱟᱜ ᱫᱟᱭᱤᱛᱛᱚ ᱤᱧᱤᱧ ᱜᱚᱜᱟ, ᱱᱚᱣᱟ ᱨᱮᱭᱟᱜ ᱫᱟᱭᱤᱛᱛᱚ ᱤᱧᱤᱧ ᱜᱚᱜᱟ᱾ ᱤᱱᱟᱹ ᱯᱚᱨᱮ ᱫᱚ ᱱᱚᱜᱼᱚᱭ ᱡᱮ ᱡᱟᱦᱟᱱᱟᱜ ᱜᱮ, ᱢᱟᱱᱮ, ᱛᱮᱦᱮᱧ ᱰᱮᱢᱳᱠᱨᱮᱥᱤ ᱨᱮᱱᱟᱜ ᱥᱤᱥᱴᱮᱢ ᱜᱮ ᱦᱩᱭᱩᱜ ᱠᱟᱱᱟ ᱡᱮ ᱡᱚᱱᱚᱛᱟ ᱜᱮ ᱱᱚᱣᱟ ᱨᱮᱱ ᱥᱚᱨᱠᱟᱨ ᱫᱚ, ᱟᱨ ᱡᱟᱦᱟᱸᱭ ᱠᱚ ᱛᱮᱦᱮᱧ ᱵᱚ ᱢᱮᱛᱟ ᱠᱚ ᱠᱟᱱᱟ ᱯᱟᱵᱽᱞᱤᱠ ᱨᱤᱯᱨᱮᱡᱮᱱᱴᱮᱴᱤᱵᱷ ᱠᱟᱱᱟ ᱠᱚ, ᱟᱨ ᱵᱟᱠᱷᱟᱱ ᱥᱚᱨᱠᱟᱨ ᱨᱮᱱ ᱜᱩᱛᱤ ᱠᱟᱱᱟ ᱠᱚ, ᱩᱱᱠᱩ ᱥᱚᱨᱠᱟᱨ ᱨᱮᱱ ᱜᱩᱛᱤ ᱥᱮ ᱯᱟᱵᱽᱞᱤᱠ ᱨᱤᱯᱨᱮᱡᱮᱱᱴᱮᱴᱤᱵᱷ ᱠᱚ ᱟᱵᱚ ᱡᱩᱫᱤ ᱢᱟᱹᱡᱷᱤ ᱟᱠᱷᱲᱟ ᱠᱷᱚᱱ, ᱯᱨᱚᱛᱤᱴᱟ ᱢᱟᱹᱡᱷᱤ ᱟᱠᱷᱲᱟ ᱠᱷᱚᱱ ᱱᱚᱣᱟ ᱵᱚ ᱵᱤᱨᱳᱫᱷ ᱟᱠᱚᱣᱟ ᱥᱮ ᱡᱟᱦᱟᱱᱟᱜ ᱞᱟᱹᱜᱤᱫ ᱨᱤᱠᱩᱡᱤᱥᱚᱱ ᱞᱟᱹᱜᱤᱫ ᱵᱚ ᱢᱮᱛᱟ ᱠᱚᱣᱟ, ᱛᱟᱦᱚᱞᱮ ᱤᱧ ᱟᱥᱟᱭᱟᱹᱧ ᱡᱮ ᱡᱟᱦᱟᱸ ᱛᱤᱱᱟᱹᱜ ᱥᱟᱸᱜᱮ ᱦᱚᱲ ᱵᱚ ᱢᱮᱱᱟ, ᱩᱱᱟᱹᱜ ᱞᱚᱜᱚᱱ ᱟᱵᱚᱣᱟᱜ ᱠᱟᱛᱷᱟ ᱢᱟᱱᱟᱣ ᱵᱟᱛᱟᱣ ᱨᱮᱭᱟᱜ ᱥᱚᱢᱵᱷᱚᱵᱚᱱᱟ ᱫᱚ ᱛᱟᱦᱮᱱᱟ᱾ ᱠᱟᱨᱚᱱ ᱱᱚᱣᱟ ᱫᱚ ᱰᱮᱢᱳᱠᱨᱮᱥᱤ, ᱰᱮᱢᱳᱠᱨᱮᱴᱤᱠ ᱫᱤᱥᱚᱢ ᱠᱟᱱᱟ᱾ ᱱᱚᱣᱟ ᱤᱧᱟᱹᱜ ᱯᱟᱹᱛᱭᱟᱹᱣ᱾ ᱟᱫᱚ ᱤᱧᱟᱹᱜ ᱢᱮᱱ ᱛᱮᱫᱚ ᱡᱮ ᱢᱟᱹᱡᱷᱤ ᱟᱠᱷᱲᱟ ᱨᱮ ᱛᱮᱦᱮᱧ ᱟᱵᱚ ᱥᱚᱝᱵᱤᱫᱷᱟᱱ ᱱᱤᱭᱮ ᱪᱟᱨᱪᱟ ᱦᱩᱭᱩᱜᱼᱟ, ᱟᱨ ᱚᱱᱟ ᱥᱚᱝᱵᱤᱫᱷᱟᱱ ᱨᱮᱱᱟᱜ ᱜᱮ ᱢᱤᱫᱴᱟᱝ ᱯᱟᱨᱴ ᱫᱚ ᱦᱩᱭᱩᱜ ᱠᱟᱱᱟ ᱤᱭᱩᱥᱤᱥᱤ᱾ ᱡᱮ ᱤᱭᱩᱥᱤᱥᱤ ᱦᱮᱡ ᱞᱮᱱᱠᱷᱟᱱ ᱪᱮᱫ ᱦᱩᱭᱩᱜᱼᱟ, ᱢᱟᱱᱮ ᱵᱤᱞ ᱪᱮᱫ ᱠᱟᱱᱟ, ᱵᱤᱞ ᱮᱠᱴ ᱪᱮᱫ ᱞᱮᱠᱟᱛᱮ ᱵᱮᱱᱟᱜᱼᱟ, ᱱᱚᱜᱼᱚ ᱱᱚᱣᱟ ᱠᱚᱜᱮ ᱛᱚ ᱟᱵᱚ ᱫᱚ ᱦᱟᱸᱜ ᱵᱟᱵᱚ ᱵᱟᱲᱟᱭᱟ ᱵᱮᱥ ᱴᱷᱤᱠ᱾ ᱛᱚ ᱱᱚᱣᱟ ᱠᱚᱵᱚ ᱪᱟᱨᱪᱟᱭᱟ, ᱱᱚᱣᱟ ᱚᱠᱟ ᱞᱮᱠᱟ ᱵᱚ ᱵᱤᱨᱳᱫᱟ, ᱵᱤᱨᱳᱫ ᱨᱮᱱᱟᱜ ᱯᱚᱫᱽᱫᱷᱚᱛᱤ ᱛᱤᱱᱟᱹᱜ ᱢᱮᱱᱟᱜᱼᱟ, ᱥᱩᱫᱷᱩ ᱰᱟᱦᱟᱨ ᱡᱟᱸᱜᱮ ᱥᱮ ᱰᱤᱮᱢ ᱰᱮᱯᱩᱴᱮᱥᱚᱱ ᱜᱮ ᱮᱠᱢᱟᱛᱨᱚ ᱩᱯᱟᱹᱭ ᱠᱟᱱᱟ ᱥᱮ ᱚᱱᱟ ᱨᱮᱱᱟᱜ ᱟᱨᱦᱚᱸ ᱱᱟᱱᱟ ᱨᱚᱠᱚᱢ ᱦᱚᱨᱟ ᱠᱚ ᱛᱟᱵᱚ ᱢᱮᱱᱟᱜᱼᱟ ᱪᱮᱛᱟᱱ ᱨᱮ ᱦᱟᱹᱵᱤᱡ, ᱢᱟᱱᱮ ᱥᱚᱝᱥᱚᱫ ᱦᱟᱹᱵᱤᱡ ᱥᱮᱴᱮᱨᱚᱜ ᱨᱮᱭᱟᱜ, ᱱᱚᱣᱟ ᱠᱚ ᱪᱮᱫ ᱪᱮᱫ ᱢᱮᱱᱟᱜᱼᱟ, ᱱᱚᱣᱟ ᱠᱚ ᱪᱟᱨᱪᱟ ᱩᱱᱨᱮ ᱦᱩᱭᱩᱜᱼᱟ ᱡᱚᱠᱷᱚᱱ ᱟᱵᱚ ᱥᱚᱝᱵᱤᱫᱷᱟᱱ ᱵᱚ ᱪᱟᱨᱪᱟᱭᱟ ᱟᱨ ᱥᱚᱝᱵᱤᱫᱷᱟᱱᱤᱠ ᱚᱫᱷᱤᱠᱟᱨ ᱚᱠᱟ ᱞᱮᱠᱟ ᱛᱮᱵᱚ ᱦᱟᱛᱟᱣᱟ, ᱱᱚᱣᱟ ᱵᱟᱵᱚᱫ ᱵᱚ ᱪᱟᱨᱪᱟᱭᱟ᱾ ᱤᱧ ᱫᱚ ᱱᱮᱜ ᱱᱤᱭᱟᱹ ᱜᱮ ᱱᱟᱜ ᱤᱧ ᱫᱩᱧ ᱩᱭᱦᱟᱹᱨ ᱟᱠᱟᱫᱼᱟ ᱡᱮ ᱱᱚᱣᱟ ᱵᱚ ᱠᱚᱨᱟᱣ ᱞᱮᱠᱷᱟᱱ ᱜᱮ ᱫᱤᱱ ᱫᱤᱱ ᱛᱮ ᱠᱤᱱᱛᱩ ᱟᱵᱚ ᱫᱚ ᱥᱚᱪᱮᱛᱚᱱᱚᱛᱟ ᱵᱟᱲᱦᱟᱜᱼᱟ ᱮᱵᱚᱝ ᱡᱟᱦᱟᱸ ᱛᱤᱱᱟᱹᱜ ᱜᱮ ᱟᱹᱨᱤ ᱦᱤᱡᱩᱜᱼᱟ ᱟᱵᱚᱣᱟᱜ ᱵᱤᱨᱩᱫᱽ ᱨᱮ, ᱡᱚᱛᱚ ᱜᱮᱵᱚ ᱴᱮᱠᱟᱣ ᱫᱟᱨᱟᱢ ᱫᱟᱲᱮᱭᱟᱜᱼᱟ, ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱮᱠᱟᱞ, ᱮᱠᱟᱞ᱾ ᱚᱱᱟ ᱥᱟᱶᱛᱮ ᱜᱚᱢᱠᱮ, ᱡᱟᱦᱟᱸ ᱞᱮᱠᱟ ᱟᱹᱵᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱞᱮᱵᱮᱞ ᱨᱮᱱ ᱡᱮᱞᱟ ᱥᱩᱥᱟᱹᱨᱤᱭᱟᱹ ᱠᱟᱱᱟ ᱵᱤᱱ, ᱮᱱᱠᱷᱟᱱ ᱱᱚᱣᱟ ᱠᱚ ᱤᱫᱤ ᱠᱟᱛᱮᱫ ᱛᱤᱱᱟᱹᱜ ᱴᱟ ᱞᱟᱦᱟ ᱥᱮᱱ ᱠᱟᱹᱢᱤ ᱦᱚᱨᱟ ᱵᱤᱱ ᱞᱟᱦᱟᱱᱛᱤ ᱤᱫᱤ ᱠᱟᱫᱟ, ᱥᱮ ᱜᱨᱟᱣᱩᱱᱰ ᱜᱨᱟᱣᱩᱱᱰ ᱵᱤᱱ ᱵᱷᱤᱡᱤᱴ ᱮᱫᱟ, ᱡᱟᱦᱟᱸ ᱞᱮᱠᱟ ᱫᱚ ᱪᱮᱸᱜᱷᱟᱭᱮᱫ ᱠᱚᱣᱟ ᱵᱤᱱ, ᱮᱱᱠᱷᱟᱱ ᱛᱤᱱᱟᱹᱜ ᱴᱟ ᱱᱚᱣᱟ ᱠᱚ ᱤᱫᱤ ᱠᱟᱛᱮᱫ ᱠᱟᱹᱢᱤ ᱠᱚ ᱪᱟᱞᱟᱜ ᱠᱟᱱᱟ? ᱤᱧ ᱡᱟᱦᱟᱸ ᱛᱤᱥ ᱠᱷᱚᱱ ᱱᱟᱦᱟᱜ, ᱟᱹᱰᱤ ᱞᱟᱦᱟ ᱠᱷᱚᱱ ᱢᱟ ᱱᱚᱣᱟ ᱢᱟ ᱵᱟᱹᱧ ᱢᱮᱱᱟ ᱤᱧ, ᱠᱟᱨᱚᱱ ᱟᱹᱰᱤ ᱠᱤᱪᱷᱩᱧ ᱵᱟᱲᱟᱭᱟ ᱮᱢᱚᱱ ᱫᱚ ᱵᱟᱝᱜᱮ, ᱠᱟᱹᱢᱤ ᱠᱟᱹᱢᱤ ᱛᱮᱜᱮ ᱡᱚᱠᱷᱚᱱᱤᱧ ᱵᱩᱡᱷᱟᱹᱣ ᱠᱮᱜᱼᱟ ᱡᱮ ᱟᱵᱚᱣᱟᱜ ᱥᱤᱥᱴᱮᱢ ᱫᱚ ᱟᱹᱛᱩ ᱨᱮ ᱢᱮᱱᱟᱜᱼᱟ, ᱟᱵᱚᱨᱮᱱ ᱦᱚᱲ ᱫᱚ ᱟᱹᱛᱩ ᱨᱮ ᱢᱮᱱᱟᱜ ᱠᱚᱣᱟ, ᱟᱨ ᱡᱩᱫᱤ ᱟᱵᱚ ᱟᱵᱚᱣᱟᱜ ᱞᱟᱦᱟᱱᱛᱤ ᱞᱟᱜᱟᱣ ᱵᱚᱱᱟ, ᱟᱹᱛᱩ ᱨᱮᱜᱮ ᱞᱟᱜᱟᱣ ᱵᱚᱱᱟ᱾ ᱟᱫᱚ ᱚᱱᱟ ᱠᱷᱟᱹᱛᱤᱨ ᱛᱮ ᱡᱮᱞᱟ ᱠᱩᱢᱩᱴ ᱨᱮᱜᱮ ᱤᱧ ᱯᱨᱚᱥᱛᱟᱵ ᱤᱧ ᱫᱚᱦᱚ ᱞᱮᱜᱼᱟ ᱡᱮ ᱟᱹᱛᱩ ᱥᱟᱸᱜᱷᱟᱨ ᱠᱟᱹᱢᱤ ᱦᱚᱨᱟ ᱵᱚ ᱠᱚᱨᱟᱣᱟ᱾ ᱟᱵᱚᱨᱮᱱ ᱦᱚᱲ ᱪᱮᱫ ᱠᱚ ᱪᱤᱠᱟᱹᱭᱮᱫᱼᱟ, ᱪᱮᱫ ᱞᱮᱠᱟ ᱢᱮᱱᱟᱜ ᱠᱚᱣᱟ, ᱪᱮᱫ ᱯᱨᱚᱵᱞᱮᱢ ᱦᱩᱭᱩᱜ ᱠᱟᱱᱟ, ᱱᱚᱣᱟ ᱡᱟᱦᱟᱸ ᱛᱤᱱᱟᱹᱜ ᱵᱷᱳᱨ ᱵᱟᱢ ᱵᱟᱲᱟᱭᱟ, ᱟᱢ ᱪᱤᱠᱟᱹᱢ ᱴᱷᱤᱠᱟᱹ ᱫᱟᱲᱮᱭᱟᱜᱼᱟ ᱡᱮ ᱛᱮᱦᱮᱧ ᱡᱮᱞᱟ ᱨᱤᱧ ᱢᱮᱱ ᱠᱮᱜᱼᱟ, ᱦᱚᱞᱟ ᱡᱟᱦᱟᱸ ᱞᱮᱠᱟ ᱡᱮᱞᱟ ᱞᱮᱵᱮᱞ ᱜᱟᱞᱢᱟᱨᱟᱣ ᱦᱩᱭᱱᱟ ᱡᱮ ᱟᱹᱛᱩ ᱴᱚᱞᱟ ᱠᱷᱚᱱ ᱱᱚᱣᱟ ᱫᱚ ᱵᱤᱨᱳᱫᱷ ᱞᱟᱹᱠᱛᱤ ᱠᱟᱱᱟ, ᱢᱮᱱᱠᱷᱟᱱ ᱟᱹᱛᱩ ᱨᱮᱱ ᱦᱚᱲ ᱚᱱᱟᱭ ᱵᱟᱲᱟᱭᱟ ᱛᱚ? ᱚᱠᱟ ᱞᱮᱠᱟᱛᱮ ᱵᱤᱨᱳᱫᱷ ᱦᱩᱭᱩᱜᱼᱟ ᱚᱱᱟᱭ ᱵᱟᱲᱟᱭᱟ ᱛᱚ? ᱚᱱᱟ ᱨᱮᱱᱟᱜ ᱥᱚᱪᱮᱛᱚᱱᱛᱟ ᱢᱮᱱᱟᱜᱼᱟ ᱛᱚ? ᱚᱱᱟ ᱠᱷᱟᱹᱛᱤᱨ ᱛᱮᱜᱮ ᱟᱹᱛᱩ ᱟᱹᱛᱩ ᱥᱟᱸᱜᱷᱟᱨ ᱫᱚ ᱮᱦᱚᱵ ᱞᱮᱱᱟ, ᱮᱦᱚᱵ ᱟᱠᱟᱱᱟ, ᱪᱟᱞᱟᱜ ᱠᱟᱱ ᱜᱮᱭᱟ᱾ ᱢᱚᱴᱟᱢᱩᱴᱤ ᱠᱮᱥᱯᱩᱨ ᱵᱞᱚᱠ ᱨᱮᱭᱟᱜ ᱱᱚᱴᱤ ᱜᱟᱱ ᱟᱹᱛᱩ ᱨᱮ ᱚᱱᱟ ᱟᱹᱛᱩ, ᱢᱟᱱᱮ ᱚᱧᱪᱚᱞ ᱣᱟᱭᱤᱡ ᱟᱹᱛᱩ ᱠᱚ ᱵᱟᱪᱷᱟᱣ ᱞᱮᱜᱼᱟ᱾ ᱱᱚᱴᱤ ᱥᱮ 10ᱴᱤ ᱜᱟᱱ ᱟᱹᱛᱩ ᱨᱮ ᱚᱱᱟ ᱪᱟᱞᱟᱣ ᱦᱩᱭ ᱞᱮᱱᱟ, ᱮᱵᱚᱝ ᱚᱱᱟ ᱟᱹᱛᱩ ᱨᱮᱜᱮ ᱥᱩᱨ ᱥᱩᱯᱩᱨ ᱨᱮᱱ ᱢᱟᱹᱡᱷᱤ ᱵᱟᱵᱟ ᱠᱚᱫᱚ ᱦᱮᱡ ᱞᱮᱱᱟ ᱠᱚ᱾ ᱱᱚᱝᱠᱟ ᱥᱟᱸᱜᱷᱟᱨ ᱫᱚ ᱦᱩᱭ ᱟᱠᱟᱱᱟ᱾ ᱟᱫᱚ ᱥᱟᱸᱜᱷᱟᱨ ᱠᱟᱛᱮ ᱤᱧ ᱡᱟᱦᱟᱸᱧ ᱧᱮᱞ ᱠᱮᱜᱼᱟ ᱡᱮ ᱟᱹᱛᱩ ᱫᱤᱥᱚᱢ ᱨᱮᱫᱚ ᱢᱚᱴᱟᱢᱩᱴᱤ ᱥᱚᱝᱵᱤᱫᱷᱟᱱᱤᱠ ᱚᱫᱷᱤᱠᱟᱨ ᱥᱮ ᱜᱚᱵᱷᱢᱮᱱᱴ ᱥᱩᱡᱳᱜᱽ ᱥᱩᱵᱤᱫᱷᱟ, ᱱᱚᱣᱟ ᱠᱚ ᱤᱫᱤ ᱠᱟᱛᱮ ᱛᱮᱢᱚᱱ ᱪᱟᱨᱪᱟᱣ ᱫᱚ ᱵᱟᱹᱱᱩᱜ ᱟᱱᱟᱝ, ᱟᱹᱰᱤ ᱠᱚᱢ ᱜᱮ ᱢᱮᱱᱟᱜᱼᱟ ᱟᱵᱚᱣᱟᱜ ᱥᱚᱪᱮᱛᱚᱱᱚᱛᱟ ᱫᱚ᱾ ᱮᱠᱟᱞ᱾ ᱮᱱᱠᱷᱟᱱ ᱱᱚᱣᱟ ᱠᱚ ᱦᱟᱸᱜ ᱪᱤᱠᱟᱹ ᱞᱮᱠᱟᱛᱮ ᱠᱮᱴᱮᱡ ᱨᱮᱭᱟᱜ ᱵᱤᱱ ᱩᱭᱦᱟᱹᱨ ᱟᱠᱟᱫᱟ? ᱱᱚᱣᱟ ᱨᱮᱱᱟᱜ ᱡᱟᱦᱟᱸ ᱟᱹᱵᱤᱱᱟᱜ ᱩᱭᱦᱟᱹᱨ ᱫᱷᱟᱨᱟ ᱥᱮ ᱟᱹᱵᱤᱱᱟᱜ ᱡᱟᱦᱟᱸ ᱰᱨᱟᱯᱷᱴ ᱠᱚ ᱢᱮᱱᱟᱜ ᱛᱟᱹᱵᱤᱱᱟ, ᱚᱱᱟ ᱚᱠᱟ ᱞᱮᱠᱟ ᱵᱷᱟᱵᱽᱛᱮ? ᱤᱧ ᱫᱚ ᱱᱤᱛᱚᱜ ᱱᱤᱭᱟᱹ ᱜᱮ ᱱᱟᱦᱟᱜ ᱤᱧ ᱩᱭᱦᱟᱹᱨ ᱟᱠᱟᱫᱼᱟ ᱡᱮ ᱡᱟᱦᱟᱱᱟᱜ ᱜᱮ ᱟᱵᱚ ᱥᱟᱶᱛᱟ ᱡᱩᱫᱤ ᱵᱚ ᱠᱮᱴᱮᱡᱟ, ᱤᱠᱳᱱᱚᱢᱤᱠᱟᱞᱤ ᱢᱮᱱᱢᱮ, ᱪᱟᱦᱮ ᱱᱚᱣᱟ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱥᱮ ᱱᱚᱣᱟ ᱥᱤᱵᱤᱞ ᱠᱳᱰ ᱨᱮ ᱡᱟᱸᱜᱮ ᱫᱟᱨᱟᱢ ᱤᱫᱤ ᱠᱟᱛᱮ, ᱟᱵᱚ ᱫᱚ ᱟᱹᱛᱩ ᱴᱚᱞᱟ ᱨᱮ ᱢᱟᱹᱡᱷᱤ ᱟᱠᱷᱲᱟ ᱨᱮ ᱱᱚᱣᱟ ᱠᱚ ᱪᱟᱨᱪᱟᱣ ᱦᱩᱭ ᱟᱵᱚᱣᱟ᱾ ᱟᱨ ᱱᱚᱣᱟ ᱫᱚ ᱡᱮᱦᱮᱛᱩ ᱤᱧ ᱚᱱᱟ ᱟᱹᱛᱩ ᱥᱟᱸᱜᱷᱟᱨ ᱨᱮᱭᱟᱜ ᱡᱟᱦᱟᱸ ᱠᱟᱹᱢᱤ ᱦᱚᱨᱟ ᱥᱟᱵ ᱞᱮᱱᱟ, ᱚᱱᱟ ᱨᱮᱱᱟᱜ ᱫᱟᱭᱤᱛᱛᱚ ᱫᱚ ᱱᱟᱦᱟᱜ, ᱫᱟᱭᱤᱛᱛᱚ ᱨᱮᱫᱚ ᱤᱧ ᱜᱤᱧ ᱛᱟᱦᱮᱸ ᱠᱟᱱᱟ ᱱᱚᱣᱟ ᱯᱚᱥᱪᱤᱢ ᱢᱮᱫᱽᱱᱤᱯᱩᱨ ᱡᱮᱞᱟ ᱨᱮᱫᱚ᱾ ᱛᱟᱦᱞᱮ ᱤᱱᱟᱹᱜ ᱫᱩᱧ ᱪᱟᱞᱟᱣ ᱞᱮᱱᱟ, ᱤᱧ ᱥᱟᱶᱛᱮ ᱟᱨᱦᱚᱸ ᱯᱟᱨᱜᱟᱱᱟ ᱵᱟᱵᱟ ᱠᱚ, ᱯᱟᱨᱟᱱᱤᱠ ᱵᱟᱵᱟ ᱠᱚ ᱥᱮ ᱟᱨᱦᱚᱸ ᱜᱚᱲᱚ ᱠᱚᱫᱚ ᱠᱚ ᱛᱟᱦᱮᱸ ᱠᱟᱱ ᱜᱮᱭᱟ᱾ ᱱᱚᱣᱟ ᱟᱨᱦᱚᱸ ᱫᱚᱦᱲᱟ ᱛᱮ ᱮᱦᱚᱵ ᱦᱩᱭᱩᱜᱼᱟ᱾ ᱟᱨ ᱡᱟᱦᱟᱸ ᱥᱚᱝᱵᱤᱫᱷᱟᱱᱤᱠ ᱚᱫᱷᱤᱠᱟᱨ ᱥᱮ ᱥᱚᱨᱠᱟᱨᱤ ᱥᱩᱡᱳᱜᱽ ᱥᱩᱵᱤᱫᱷᱟ ᱤᱫᱤ ᱠᱟᱛᱮ ᱡᱟᱦᱟᱸ ᱪᱟᱨᱪᱟᱭᱮᱫ ᱛᱟᱦᱮᱱᱤᱧ, ᱱᱤᱛᱚᱜ ᱫᱚ ᱚᱱᱟᱨᱮ ᱟᱨ ᱢᱤᱫᱴᱟᱝ ᱡᱩᱴᱤᱡᱟᱜ ᱦᱩᱭᱩᱜᱼᱟ, ᱚᱱᱟ ᱫᱚ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ᱾ ᱤᱭᱩᱱᱤᱯᱷᱚᱨᱢ ᱥᱤᱵᱤᱞ ᱠᱳᱰ ᱪᱮᱫ ᱠᱟᱱᱟ? ᱱᱚᱣᱟ ᱢᱟᱱᱮ ᱚᱠᱟ ᱞᱮᱠᱟᱛᱮ ᱱᱚᱣᱟ ᱡᱮ ᱥᱤᱥᱴᱮᱢ ᱢᱮᱱᱟᱜᱼᱟ, ᱮᱠᱪᱩᱭᱮᱞᱤ ᱟᱹᱛᱩ ᱨᱮᱱ ᱦᱚᱲ ᱫᱚ ᱥᱤᱥᱴᱮᱢ ᱵᱩᱡᱷᱟᱹᱣ ᱟᱠᱚ ᱦᱩᱭᱩᱜᱼᱟ᱾ ᱱᱚᱣᱟ ᱪᱮᱫᱟᱜ ᱵᱮᱥᱟ, ᱪᱮᱫᱟᱜ ᱵᱟᱹᱲᱤᱡᱼᱟ, ᱦᱚᱭᱛᱳ ᱱᱚᱣᱟ ᱫᱚ ᱡᱮᱞᱟ ᱞᱮᱵᱮᱞ ᱨᱮ ᱜᱟᱞᱢᱟᱨᱟᱣ ᱠᱟᱛᱮ ᱱᱚᱣᱟ ᱨᱮᱱᱟᱜ ᱵᱷᱤᱰᱤᱭᱳ ᱢᱟᱫᱽᱫᱷᱚᱢ ᱛᱮᱦᱚᱸᱢ ᱥᱮᱴᱮᱨ ᱫᱟᱲᱮᱭᱟᱠᱚᱣᱟ᱾ ᱢᱮᱱᱠᱷᱟᱱ ᱩᱱᱠᱩ ᱫᱚ ᱯᱩᱨᱟᱹ ᱥᱤᱥᱴᱮᱢ ᱜᱮ ᱵᱟᱠᱚ ᱵᱟᱲᱟᱭᱟ᱾ ᱩᱱᱠᱩ ᱫᱚ ᱱᱤᱛᱚᱜ ᱦᱟᱹᱵᱤᱡ ᱢᱟᱹᱡᱷᱤ ᱯᱟᱨᱜᱟᱱᱟ ᱢᱟᱦᱟᱞ ᱨᱮᱱᱟᱝ ᱡᱟᱦᱟᱸ ᱵᱤᱨᱳᱫᱷ ᱯᱚᱫᱽᱫᱷᱚᱛᱤ ᱤᱧᱤᱧ ᱧᱮᱞ ᱟᱠᱟᱫᱼᱟ, ᱚᱱᱟ ᱫᱚ ᱦᱩᱭᱩᱜ ᱠᱟᱱᱟ ᱨᱳᱰ ᱵᱞᱚᱠ, ᱡᱟᱦᱟᱸᱭᱟᱜ ᱚᱯᱷᱤᱥ ᱵᱞᱚᱠ, ᱱᱚᱝᱠᱟᱱ ᱢᱟᱱᱮ ᱦᱚᱲ ᱡᱟᱨᱣᱟ ᱠᱟᱛᱮ ᱵᱞᱚᱠ, ᱱᱚᱝᱠᱟᱱᱟᱜ ᱠᱟᱹᱢᱤ ᱦᱚᱨᱟ ᱫᱚ ᱟᱹᱰᱤ ᱞᱚᱜᱚᱱ ᱠᱚ ᱵᱩᱡᱷᱟᱹᱣᱟ᱾ ᱴᱮᱠᱱᱤᱠᱮᱞ ᱡᱤᱱᱤᱥ ᱫᱚ ᱟᱹᱰᱤ ᱞᱚᱜᱚᱱ ᱵᱟᱝ ᱠᱚ ᱵᱩᱡᱷᱟᱹᱣᱟ, ᱱᱚᱣᱟ ᱧᱮᱞ ᱟᱠᱟᱱᱟ᱾ ᱟᱫᱚ ᱱᱤᱛᱚᱜ ᱫᱚᱨᱠᱟᱨᱚᱜ ᱠᱟᱱᱟ ᱡᱮ ᱩᱱᱠᱩ ᱴᱮᱠᱱᱤᱠᱮᱞᱤ ᱡᱟᱦᱟᱸ ᱫᱚ ᱱᱚᱣᱟ ᱨᱮᱱᱟᱝ ᱢᱮᱴᱟᱨ ᱪᱮᱫ ᱠᱟᱱᱟ, ᱦᱮᱸ, ᱱᱚᱣᱟ ᱫᱚ ᱚᱠᱟ ᱞᱮᱠᱟ, ᱛᱤᱱᱟᱹᱜ ᱨᱚᱠᱚᱢ ᱛᱮ ᱱᱚᱣᱟ ᱟᱵᱚ ᱵᱚ ᱵᱤᱨᱳᱫᱷ ᱫᱟᱲᱮᱭᱟᱜᱼᱟ, ᱥᱮ ᱱᱚᱣᱟ ᱥᱩᱢᱩᱝ ᱫᱚ ᱵᱟᱝ ᱜᱮ, ᱱᱚᱣᱟ ᱠᱷᱚᱱ ᱦᱚᱸ ᱵᱟᱫ ᱠᱟᱛᱮ ᱡᱟᱦᱟᱸ ᱛᱤᱱᱟᱹᱜ ᱜᱮ ᱥᱚᱝᱵᱤᱫᱷᱟᱱᱤᱠ ᱚᱫᱷᱤᱠᱟᱨ ᱢᱮᱱᱟᱜᱼᱟ, ᱚᱱᱟ ᱨᱮᱱᱟᱝ ᱯᱚᱫᱽᱫᱷᱚᱛᱤᱜᱚᱛᱚ ᱯᱚᱫᱽᱫᱷᱚᱛᱤ ᱠᱚᱫᱚ ᱪᱮᱫ ᱪᱮᱫ ᱠᱟᱱᱟ, ᱱᱚᱜᱼᱚ ᱱᱚᱣᱟ ᱠᱚᱨᱮᱱᱟᱝ ᱪᱟᱨᱪᱟ ᱨᱮᱱᱟᱝ ᱞᱟᱹᱠᱛᱤ ᱢᱮᱱᱟᱜᱼᱟ᱾ ᱮᱵᱚᱝ ᱦᱤᱡᱩᱜ ᱠᱟᱱ ᱫᱤᱱ ᱨᱮ ᱟᱹᱛᱩ ᱦᱟᱹᱵᱤᱡ ᱟᱬᱜᱚᱱ ᱨᱮᱱᱟᱝ ᱪᱤᱱᱛᱟᱹ ᱵᱷᱟᱵᱽᱱᱟ ᱦᱩᱭ ᱟᱠᱟᱱᱟ᱾ ᱱᱚᱣᱟ ᱜᱮ ᱱᱟᱦᱟᱜ ᱤᱧ ᱯᱟᱦᱴᱟ ᱠᱷᱚᱱ ᱠᱟᱹᱢᱤ ᱦᱚᱨᱟ ᱥᱟᱵ ᱫᱚ᱾ ᱤᱧ ᱥᱩᱢᱩᱝ ᱫᱚ ᱵᱟᱝᱜᱮ, ᱡᱟᱦᱟᱸ ᱡᱮᱞᱟ ᱞᱮᱵᱮᱞ ᱨᱮ ᱟᱨᱦᱚᱸ ᱯᱟᱨᱜᱟᱱᱟ ᱵᱟᱵᱟ ᱠᱚ ᱢᱮᱱᱟᱜ ᱠᱚᱣᱟ, ᱩᱱᱠᱩ ᱠᱚᱣᱟᱜ ᱜᱚᱲᱚ, ᱛᱚᱞᱞᱟᱴ ᱞᱮᱵᱮᱞ ᱨᱮ ᱢᱮᱱᱟᱜ ᱠᱚᱣᱟ, ᱢᱩᱞᱩᱠ ᱞᱮᱵᱮᱞ ᱨᱮ ᱢᱮᱱᱟᱜ ᱠᱚᱣᱟ, ᱯᱤᱲ ᱞᱮᱵᱮᱞ ᱨᱮ ᱢᱮᱱᱟᱜ ᱠᱚᱣᱟ, ᱥᱮ ᱟᱨᱦᱚᱸ ᱥᱩᱥᱟᱹᱨᱤᱭᱟᱹ ᱠᱚ ᱢᱮᱱᱟᱜ ᱠᱚᱣᱟ, ᱟᱨᱦᱚᱸ ᱡᱟᱦᱟᱸᱭ ᱠᱚ ᱱᱚᱣᱟ ᱨᱮᱠᱚ ᱜᱚᱲᱚᱣᱟ, ᱚᱱᱠᱟᱱ ᱠᱚ ᱦᱚᱸ ᱱᱟᱜ ᱫᱩ ᱫᱮᱞᱟ ᱠᱟᱛᱮᱫ ᱟᱹᱛᱩ ᱞᱮᱵᱮᱞ ᱨᱮᱜᱮ ᱟᱬᱜᱚ ᱨᱮᱱᱟᱜ ᱪᱤᱱᱛᱟᱹ ᱵᱷᱟᱵᱽᱱᱟ ᱫᱚ ᱥᱟᱵ ᱦᱩᱭ ᱟᱠᱟᱱᱟ᱾ ᱱᱤᱛ ᱫᱷᱟᱹᱵᱤᱡ ᱛᱮ ᱦᱟᱸᱜ ᱛᱤᱱᱟᱹᱜ ᱜᱟᱱ ᱰᱨᱟᱯᱷᱴ ᱵᱤᱱ ᱛᱮᱭᱟᱨ ᱟᱠᱟᱫᱟ, ᱡᱮ ᱛᱤᱱᱟᱹᱜ ᱜᱟᱱ ᱟᱹᱛᱩ ᱵᱤᱱ ᱵᱷᱤᱡᱤᱴᱟ ᱵᱤᱱ ᱱᱤᱛ ᱫᱷᱟᱹᱵᱤᱡ ᱛᱮ ᱱᱚᱣᱟ UCC ᱨᱮᱱᱟᱜ ᱪᱮᱸᱜᱷᱟ ᱤᱫᱤ ᱠᱟᱛᱮ? ᱱᱤᱛᱚᱜ ᱦᱟᱹᱵᱤᱡ ᱢᱟ ᱱᱟᱦᱟᱜ ᱚᱱᱠᱟ ᱢᱟ ᱰᱨᱟᱯᱷᱴ ᱤᱧ ᱟᱹᱰᱤ ᱡᱟᱹᱥᱛᱤᱧ ᱵᱮᱱᱟᱣ ᱟᱠᱟᱫ, ᱚᱱᱠᱟ ᱫᱚ ᱵᱟᱝᱜᱮ᱾ ᱤᱧ ᱛᱮ ᱟᱹᱛᱩ ᱨᱤᱧ ᱟᱬᱜᱚᱱᱟ, ᱱᱚᱣᱟ ᱦᱚᱸ ᱱᱟᱜ ᱥᱤᱥᱴᱮᱢ ᱫᱚ ᱵᱟᱭ ᱮᱞᱟᱣᱟ, ᱡᱮᱦᱮᱛᱩ ᱟᱵᱚᱣᱟᱜ ᱫᱚ ᱢᱟᱹᱡᱷᱤ ᱟᱹᱨᱤ ᱫᱚ᱾ ᱤᱧ ᱛᱚᱞᱞᱟᱴᱤᱧ ᱞᱟᱹᱭᱟ, ᱛᱚᱞᱞᱟᱴ ᱢᱩᱞᱩᱠᱮ ᱞᱟᱹᱭᱟ, ᱢᱩᱞᱩᱠ ᱯᱤᱲᱮ ᱞᱟᱹᱭᱟ, ᱩᱱᱤ ᱚᱠᱟ ᱟᱹᱛᱩ ᱨᱮ ᱵᱷᱤᱡᱤᱴ ᱱᱟᱦᱟᱜ ᱮ ᱢᱮᱱᱟ ᱡᱮ ᱵᱟᱝ ᱱᱚᱣᱟ ᱟᱹᱛᱩ ᱵᱷᱤᱡᱤᱴ ᱞᱮᱠᱷᱟᱱ ᱵᱷᱟᱹᱜᱤᱜᱼᱟ᱾ ᱛᱚ ᱱᱚᱣᱟ ᱥᱤᱥᱴᱮᱢ ᱛᱮ ᱡᱟᱦᱟᱸ ᱴᱟᱭᱤᱢ ᱞᱟᱜᱟᱜᱼᱟ ᱱᱟᱦᱟᱜ, ᱩᱱᱠᱩ ᱚᱠᱟ ᱠᱚ ᱴᱷᱟᱹᱣᱠᱟᱹᱭᱟ, ᱟᱫᱚ ᱚᱱᱟ ᱟᱹᱛᱩ ᱪᱟᱞᱟᱜ ᱦᱩᱭᱩᱜᱼᱟ᱾ ᱤᱧᱟᱹᱜ ᱤᱪᱪᱷᱟ ᱫᱚ ᱢᱮᱱᱟᱜᱼᱟ ᱡᱮ ᱯᱨᱚᱛᱤᱴᱤ ᱚᱧᱪᱚᱞ ᱨᱮ ᱚᱱᱛᱚᱛᱚ ᱢᱤᱫᱴᱟᱝ ᱵᱟᱠᱷᱟᱱ ᱵᱟᱨᱭᱟ ᱟᱹᱛᱩ ᱠᱟᱛᱮ ᱫᱚ ᱵᱷᱤᱡᱤᱴ ᱨᱮᱱᱟᱜ ᱤᱪᱪᱷᱟ ᱫᱚ ᱢᱮᱱᱟᱜᱼᱟ᱾ ᱦᱮᱸ, ᱱᱚᱣᱟ ᱫᱚ ᱟᱹᱰᱤ ᱴᱟᱭᱤᱢ ᱴᱮᱠᱮᱱ ᱯᱨᱚᱥᱮᱥ ᱠᱟᱱᱟ, ᱴᱟᱭᱤᱢ ᱥᱚᱢᱚᱭ ᱞᱟᱜᱟᱜᱼᱟ᱾ ᱢᱮᱱᱠᱷᱟᱱ ᱱᱚᱣᱟ ᱠᱚᱨᱟᱣ ᱞᱮᱠᱷᱟᱱ ᱦᱤᱡᱩᱜ ᱠᱟᱱ ᱫᱤᱱ ᱨᱮ ᱥᱩᱫᱷᱩ ᱱᱚᱰᱮ ᱞᱟᱹᱜᱤᱫ ᱫᱚ ᱵᱟᱝᱜᱮ, ᱡᱮᱦᱮᱛᱩ ᱤᱧ ᱫᱚ ᱠᱤᱪᱷᱩ ᱜᱟᱱ ᱟᱨᱦᱚᱸ ᱮᱴᱟᱜ ᱠᱟᱹᱢᱤ ᱥᱟᱞᱟᱜ ᱦᱚᱸ ᱡᱚᱯᱲᱟᱣ ᱢᱤᱱᱟᱹᱧ, ᱠᱷᱚᱸᱫᱽᱨᱚᱝ ᱥᱟᱞᱟᱜ ᱦᱚᱸ ᱡᱚᱯᱲᱟᱣ ᱢᱤᱱᱟᱹᱧᱟ᱾ ᱟᱵᱚᱣᱟᱜ ᱜᱨᱟᱣᱩᱱᱰ ᱞᱮᱵᱮᱞ ᱨᱮᱱᱟᱜ ᱚᱵᱚᱥᱛᱷᱟ ᱪᱮᱫ ᱠᱟᱱᱟ, ᱱᱚᱣᱟ ᱠᱚ ᱵᱷᱤᱡᱤᱴ ᱞᱮᱠᱷᱟᱱ, ᱚᱱᱟ ᱡᱮᱦᱮᱛᱩ ᱤᱧ ᱫᱚ ᱵᱷᱤᱡᱤᱴ ᱞᱮᱠᱷᱟᱱ ᱫᱚᱧ ᱵᱷᱤᱰᱤᱭᱳ ᱦᱚᱸ ᱚᱱᱟ ᱨᱮᱱᱟᱜ ᱤᱧ ᱵᱮᱱᱟᱣᱮᱫᱼᱟ, ᱛᱟᱦᱚᱞᱮ ᱪᱮᱛᱟᱱ ᱞᱮᱵᱮᱞ ᱨᱮ ᱡᱟᱦᱟᱸ ᱨᱮ ᱯᱚᱞᱤᱥᱤ ᱠᱚ ᱵᱮᱱᱟᱣᱮᱫᱼᱟ, ᱩᱱᱠᱩ ᱞᱮᱵᱮᱞ ᱦᱟᱹᱵᱤᱡ ᱱᱚᱣᱟ ᱠᱟᱛᱷᱟ ᱵᱚ ᱥᱮᱴᱮᱨ ᱫᱟᱲᱮᱭᱟᱜᱼᱟ ᱡᱮ ᱱᱚᱜᱼᱚᱭ ᱧᱮᱞ ᱯᱮ, ᱟᱞᱮᱭᱟᱜ ᱵᱚᱨᱛᱚᱢᱟᱱ ᱯᱨᱮᱡᱮᱱᱴ ᱠᱚᱱᱰᱤᱥᱚᱱ ᱫᱚ ᱱᱚᱣᱟ ᱠᱟᱱᱟ, ᱱᱚᱣᱟ ᱟᱫᱷᱟᱨ ᱛᱮ ᱟᱞᱮ ᱪᱮᱫ ᱞᱮᱠᱟ ᱥᱩᱵᱤᱫᱷᱟ ᱯᱮ ᱮᱢᱟ ᱞᱮᱭᱟ, ᱛᱤᱱᱟᱹᱜ ᱴᱨᱮᱱᱤᱝ ᱯᱨᱳᱜᱨᱟᱢ ᱯᱮ ᱮᱢᱟ ᱞᱮᱭᱟ, ᱮᱣᱮᱨᱱᱮᱥ ᱯᱨᱳᱜᱨᱟᱢ ᱯᱮ ᱮᱢᱟ ᱞᱮᱭᱟ, ᱥᱮ ᱚᱠᱟ ᱞᱮᱠᱟ ᱪᱮᱸᱜᱷᱟᱣ ᱠᱚᱣᱟ ᱵᱚ, ᱱᱚᱣᱟ ᱥᱚᱨᱠᱟᱨ ᱴᱷᱮᱱ ᱢᱮᱱ ᱜᱟᱱᱚᱜᱼᱟ᱾ ᱛᱚ ᱱᱚᱜᱼᱚ ᱱᱚᱝᱠᱟ ᱩᱭᱦᱟᱹᱨ ᱦᱩᱭ ᱟᱠᱟᱱᱟ᱾ ᱮᱠᱟᱞ᱾ ᱮᱱᱠᱷᱟᱱ ᱡᱩᱫᱤ ᱦᱟᱸᱜ ᱯᱷᱟᱭᱱᱟᱞᱤ UCC ᱥᱮ ᱤᱭᱩᱱᱤᱯᱷᱚᱨᱢ ᱥᱤᱵᱤᱞ ᱠᱳᱰ ᱡᱩᱫᱤ ᱦᱟᱸᱜ ᱥᱚᱨᱠᱟᱨᱮ ᱞᱟᱹᱜᱩ ᱠᱮᱫᱟᱭ, ᱮᱱᱠᱷᱟᱱ ᱚᱱᱟ ᱛᱟᱭᱚᱢ ᱨᱮᱱᱟᱜ ᱯᱨᱚᱥᱮᱥ ᱪᱮᱫ ᱦᱩᱭ ᱫᱟᱲᱮᱭᱟᱜᱼᱟ? ᱮᱦᱚᱵ ᱢᱟ ᱱᱤᱛᱚᱜ ᱞᱟᱹᱜᱩᱜᱼᱟ ᱵᱟᱭ ᱞᱟᱹᱜᱩᱜᱼᱟ ᱚᱱᱟ ᱢᱟ ᱵᱟᱵᱚ ᱢᱮᱱ ᱫᱟᱲᱮᱭᱟᱜᱼᱟ, ᱠᱟᱨᱚᱱ ᱟᱵᱚ ᱵᱚ ᱵᱟᱲᱟᱭᱟ ᱠᱮᱱᱫᱨᱚ ᱨᱮᱫᱚ ᱡᱟᱦᱟᱸᱭ ᱥᱚᱨᱠᱟᱨ ᱢᱮᱱᱟᱭᱟ ᱩᱱᱤᱭᱟᱜ ᱫᱚ ᱵᱚᱦᱩᱢᱚᱛ ᱢᱮᱱᱟᱜᱼᱟ, ᱩᱱᱤ ᱡᱩᱫᱤ ᱪᱟᱦᱟᱣᱟᱭ ᱩᱱᱤ ᱫᱚ ᱯᱟᱥ ᱜᱮᱭ ᱫᱟᱲᱮᱭᱟᱜᱼᱟ᱾ ᱚᱱᱟ ᱫᱚ ᱡᱮᱦᱮᱛᱩ ᱡᱟᱦᱟᱱᱟᱜ ᱯᱟᱥ ᱨᱮᱱᱟᱜ ᱡᱟᱦᱟᱸ ᱯᱨᱚᱥᱮᱥ ᱢᱮᱱᱟᱜᱼᱟ, ᱚᱱᱟ ᱯᱨᱚᱥᱮᱥ ᱨᱮ ᱚᱠᱟ ᱨᱮᱦᱚᱸ ᱟᱴᱠᱟᱣ ᱨᱮᱱᱟᱜ ᱡᱟᱭᱜᱟ ᱫᱚ ᱦᱟᱸᱜ ᱵᱟᱹᱱᱩᱜ ᱟᱱᱟᱝ᱾ ᱦᱮᱸ, ᱱᱤᱛᱚᱜ ᱟᱵᱚᱣᱟᱜ ᱫᱚᱨᱠᱟᱨ ᱠᱟᱱᱟ ᱡᱮ ᱱᱤᱛᱚᱜ ᱵᱚ ᱵᱤᱨᱳᱫᱷᱮᱜᱼᱟ, ᱡᱩᱫᱤ ᱢᱟᱱ ᱞᱤᱭᱟ ᱯᱟᱥ ᱦᱚᱸᱭ ᱯᱟᱥ ᱠᱮᱜᱼᱟ, ᱯᱟᱥ ᱞᱮᱠᱷᱟᱱ ᱚᱱᱟ ᱨᱮᱱᱟᱜ ᱰᱨᱟᱯᱷᱴ ᱱᱟᱦᱟᱜ ᱮ ᱚᱰᱚᱠᱟ, ᱤᱧ ᱫᱚ ᱱᱚᱣᱟ ᱱᱚᱣᱟᱧ ᱠᱷᱚᱡᱽ ᱠᱟᱱᱟ᱾ ᱚᱱᱟ ᱧᱮᱞ ᱠᱟᱛᱮᱫ ᱫᱚ ᱟᱹᱰᱤ ᱰᱟᱭᱨᱮᱠᱴ ᱡᱮ ᱢᱟᱱᱮ ᱯᱨᱚᱛᱤᱴᱤ ᱯᱚᱭᱮᱱᱴ, ᱢᱟᱱᱮ ᱱᱤᱛᱚᱜ ᱫᱚ ᱱᱟᱦᱟᱜ ᱵᱟᱵᱚ ᱢᱮᱱ ᱫᱟᱲᱮᱭᱟᱜ ᱠᱟᱱᱟ, ᱢᱟᱱᱮ ᱡᱟᱦᱟᱸ ᱛᱤᱱᱟᱹᱜ ᱜᱮᱠᱚ ᱵᱤᱨᱳᱫᱷᱮᱜᱼᱟ, ᱰᱨᱟᱯᱴ ᱠᱚ ᱵᱮᱱᱟᱣ ᱠᱟᱛᱮᱫ ᱥᱳᱥᱟᱞ ᱢᱤᱰᱤᱭᱟ ᱨᱮ ᱯᱟᱥᱱᱟᱜ ᱠᱟᱱᱟ, ᱚᱱᱟ ᱫᱚ ᱟᱱᱫᱟᱡᱟ ᱛᱮ ᱡᱮ ᱱᱚᱣᱟ ᱱᱚᱣᱟ ᱡᱮᱦᱮᱛᱩ ᱥᱤᱵᱤᱞ ᱢᱮᱴᱟᱨ ᱫᱚ ᱱᱚᱣᱟ ᱱᱚᱣᱟ ᱠᱚ ᱠᱟᱱᱟ, ᱱᱚᱣᱟ ᱱᱚᱣᱟ ᱠᱚ ᱡᱟᱭᱜᱟ ᱨᱮ ᱟᱞᱮᱭᱟᱜ ᱚᱥᱩᱵᱤᱫᱷᱟ ᱥᱮ ᱟᱵᱚᱣᱟᱜ ᱚᱥᱩᱵᱤᱫᱷᱟ ᱦᱩᱭ ᱫᱟᱲᱮᱭᱟᱜᱼᱟ, ᱚᱱᱟ ᱟᱫᱷᱟᱨ ᱛᱮ ᱱᱟᱦᱟᱜ ᱵᱚ ᱵᱤᱨᱳᱫᱷᱮᱜᱼᱟ᱾ ᱢᱮᱱᱠᱷᱟᱱ ᱡᱚᱠᱷᱚᱱ ᱜᱮ ᱢᱟᱱ ᱞᱤᱭᱟ ᱯᱟᱥ ᱮᱱᱟ, ᱩᱱᱫᱚ ᱰᱨᱟᱯᱴ ᱮ ᱚᱰᱚᱠᱟ, ᱩᱱᱫᱚ ᱧᱮᱞ ᱫᱟᱲᱮᱭᱟᱜᱼᱟ ᱡᱮ ᱱᱚᱣᱟ ᱫᱚ ᱟᱜᱷᱟᱛᱚᱜ ᱠᱟᱱᱟ, ᱱᱚᱣᱟ ᱫᱚ ᱵᱟᱭ ᱟᱜᱷᱟᱛᱚᱜ ᱠᱟᱱᱟ᱾ ᱡᱟᱦᱟᱸ ᱨᱮ ᱟᱜᱷᱟᱛᱚᱜ ᱠᱟᱱᱟ, ᱚᱸᱰᱮ ᱢᱟ ᱮᱠᱫᱚᱢ ᱜᱮ ᱵᱤᱨᱳᱫᱷ ᱦᱩᱭᱩᱜᱼᱟ, ᱟᱨ ᱡᱟᱦᱟᱸ ᱨᱮ ᱡᱩᱫᱤ ᱵᱟᱭ ᱟᱜᱷᱟᱛᱚᱜ ᱠᱟᱱᱟ, ᱦᱳᱭ, ᱚᱱᱟ ᱫᱚ ᱩᱱᱟᱹᱜ ᱞᱚᱜᱚᱱ ᱢᱮᱱ ᱵᱟᱝ ᱢᱮᱱ, ᱵᱟᱝ ᱦᱚᱸᱵᱚ ᱢᱮᱱᱟ, ᱥᱮ ᱚᱱᱟ ᱫᱚ ᱡᱟᱦᱟᱸ ᱨᱮ ᱵᱟᱵᱚ ᱟᱜᱷᱟᱛᱚᱜᱼᱟ, ᱚᱱᱟ ᱨᱮᱫᱚ ᱢᱮᱱ ᱨᱮᱱᱟᱝ ᱤᱧ ᱫᱩᱧ ᱢᱚᱱᱮᱭᱟ ᱡᱟᱦᱟᱱᱟᱜ ᱞᱟᱹᱠᱛᱤ ᱫᱚ ᱱᱟᱜ ᱵᱟᱝ ᱠᱟᱱᱟ᱾ ᱮᱠᱟᱞ, ᱮᱠᱟᱞ᱾ ᱮᱱᱠᱷᱟᱱ ᱦᱤᱡᱩᱜ ᱠᱟᱱ ᱫᱤᱱ ᱨᱮ ᱯᱟᱨᱜᱟᱱᱟ ᱢᱚᱦᱚᱞᱟᱜ ᱱᱚᱣᱟ ᱠᱚ ᱤᱫᱤ ᱠᱟᱛᱮ ᱪᱮᱫ ᱞᱮᱠᱟ ᱫᱤᱥ ᱦᱩᱫᱤᱥ ᱠᱚ ᱢᱮᱱᱟᱜ ᱛᱟᱭᱟ? ᱡᱟᱠ, ᱯᱟᱨᱜᱟᱱᱟ ᱢᱚᱦᱚᱞ ᱛᱚ ᱵᱮᱝᱜᱚᱞ ᱨᱮᱱᱟᱝ ᱡᱟᱦᱟᱱᱟᱜ ᱥᱤᱥᱴᱮᱢ ᱱᱤᱛᱚᱜ ᱪᱟᱞᱟᱜ ᱠᱟᱱᱟ, ᱯᱤᱲ ᱠᱷᱚᱱ, ᱢᱩᱞᱩᱠ ᱠᱷᱚᱱ, ᱛᱚᱞᱞᱟᱴ, ᱡᱮᱞᱟ, ᱯᱚᱱᱚᱛ, ᱛᱚ ᱡᱮᱦᱮᱛᱩ ᱤᱧ ᱫᱚ ᱱᱤᱛᱚᱜ ᱡᱮᱞᱟ ᱨᱮᱱ ᱯᱟᱨᱜᱟᱱᱟ ᱦᱚᱸ ᱱᱟᱜ ᱤᱧ ᱵᱟᱝ ᱠᱟᱱᱟ, ᱥᱩᱥᱟᱹᱨᱤᱭᱟᱹ ᱠᱟᱹᱱᱟᱹᱧ᱾ ᱞᱟᱦᱟ ᱛᱮᱫᱚ ᱮᱰᱵᱷᱟᱭᱡᱟᱨ ᱱᱚᱣᱟ ᱫᱚ ᱢᱮᱱᱚᱜᱚᱜ ᱠᱟᱱ ᱛᱟᱦᱮᱸᱫ, ᱱᱤᱛᱚᱜ ᱫᱚ ᱱᱟᱜ ᱚᱱᱟᱜᱮ ᱥᱩᱥᱟᱹᱨᱤᱭᱟᱹ ᱯᱟᱨᱜᱟᱱᱟ ᱢᱮᱱᱚᱜᱚᱜ ᱠᱟᱱᱟ᱾ ᱛᱚ ᱤᱧ ᱯᱟᱦᱴᱟ ᱠᱷᱚᱱ ᱡᱟᱦᱟᱸ ᱛᱤᱱᱟᱹᱜ ᱤᱧ ᱠᱷᱚᱸᱫᱽᱨᱚᱱ ᱧᱟᱢᱟ, ᱚᱱᱟ ᱫᱚ ᱥᱚᱵ ᱥᱚᱢᱚᱭ ᱜᱟᱞᱢᱟᱨᱟᱣ ᱨᱤᱧ ᱫᱚᱦᱚᱭᱟ ᱡᱮ ᱱᱚᱣᱟ ᱫᱚ ᱵᱮᱥᱟ, ᱱᱚᱣᱟ ᱫᱚ ᱵᱟᱹᱲᱤᱡᱼᱟ᱾ ᱥᱚᱵ ᱥᱚᱢᱚᱭ ᱡᱮ ᱤᱧᱟᱹᱜ ᱠᱟᱛᱷᱟ ᱟᱸᱡᱚᱢᱚᱜᱼᱟ, ᱱᱚᱝᱠᱟᱱ ᱠᱟᱛᱷᱟ ᱦᱚᱸ ᱱᱟᱜ ᱵᱟᱝ ᱠᱟᱱᱟ᱾ ᱢᱮᱱᱠᱷᱟᱱ ᱦᱮᱸ, ᱱᱤᱭᱟᱹ ᱫᱚᱧ ᱢᱮᱱ ᱫᱟᱲᱮᱭᱟᱜᱼᱟ ᱡᱮ ᱤᱧ ᱡᱟᱦᱟᱸ ᱨᱮᱜᱮ ᱡᱟᱦᱟᱱᱟᱜ ᱠᱟᱛᱷᱟᱧ ᱨᱚᱲᱟ, ᱱᱮᱛᱟᱨ ᱫᱚ ᱤᱧ ᱛᱮᱜᱮ ᱤᱧᱟᱹᱜ ᱠᱟᱛᱷᱟᱧ ᱨᱮᱠᱚᱨᱰᱮᱜᱼᱟ ᱟᱨ ᱚᱱᱟ ᱫᱤᱥᱚᱢ ᱦᱚᱲᱤᱧ ᱵᱟᱲᱟᱭ ᱦᱚᱪᱚᱭᱮᱫ ᱠᱚᱣᱟ ᱡᱮ ᱤᱧᱟᱹᱜ ᱪᱤᱱᱛᱟᱹ ᱵᱷᱟᱵᱽᱱᱟ ᱫᱚ ᱱᱚᱣᱟ ᱠᱟᱱᱟ, ᱱᱚᱣᱟ ᱨᱮ ᱡᱩᱫᱤ ᱟᱯᱮ ᱵᱮᱥ ᱯᱮ ᱢᱚᱱᱮᱭᱟ, ᱮᱱᱠᱷᱟᱱ ᱫᱚ ᱥᱟᱨᱦᱟᱣ ᱯᱮ, ᱚᱱᱟ ᱤᱢᱯᱞᱤᱢᱮᱱᱴ ᱨᱮ ᱚᱠᱟ ᱞᱮᱠᱟ ᱵᱚ ᱤᱢᱯᱞᱤᱢᱮᱱᱴᱟ, ᱚᱱᱟ ᱪᱮᱥᱴᱟᱭ ᱯᱮ᱾ ᱡᱩᱫᱤ ᱵᱟᱝ ᱜᱟᱱᱚᱜᱼᱟ ᱤᱧᱟᱹᱜ ᱠᱟᱛᱷᱟ ᱠᱚ, ᱮᱱᱠᱷᱟᱱ ᱚᱱᱟ ᱫᱚ ᱞᱟᱹᱭ ᱯᱮ, ᱦᱟᱸ ᱢᱮᱱ ᱯᱮ, "ᱵᱟᱹᱵᱩ, ᱱᱚᱣᱟ ᱫᱚ ᱵᱟᱝ ᱜᱟᱱᱚᱜ ᱠᱟᱱᱟ, ᱱᱚᱣᱟ ᱫᱚ ᱱᱚᱝᱠᱟ ᱞᱮᱠᱷᱟᱱ", ᱠᱟᱨᱚᱱ ᱛᱮᱦᱮᱧ ᱫᱚ ᱥᱳᱥᱟᱞ ᱢᱤᱰᱤᱭᱟ ᱡᱩᱜᱽ ᱠᱟᱱᱟ, ᱡᱚᱛᱚ ᱦᱚᱲ ᱱᱚᱜᱼᱚᱭ ᱛᱮᱦᱮᱧ ᱟᱢ ᱦᱚᱸ ᱱᱚᱣᱟ ᱥᱳᱥᱟᱞ ᱢᱤᱰᱤᱭᱟ ᱨᱮᱢ ᱯᱟᱵᱽᱞᱤᱥᱟ ᱱᱟᱜ, ᱛᱟᱦᱚᱞᱮ ᱱᱚᱰᱮ ᱤᱧᱟᱹᱜ ᱜᱟᱞᱢᱟᱨᱟᱣ ᱚᱠᱚᱭ ᱫᱚᱭ ᱠᱩᱥᱤᱭᱟᱜᱼᱟ, ᱚᱠᱚᱭ ᱫᱚ ᱵᱟᱭ ᱠᱩᱥᱤᱭᱟᱜᱼᱟ᱾ ᱡᱟᱦᱟᱸᱭ ᱠᱩᱥᱤᱭᱟᱜᱼᱟ, ᱱᱟᱯᱟᱭ ᱠᱟᱛᱷᱟ ᱠᱟᱱᱟ, ᱵᱟᱭ ᱠᱩᱥᱤᱭᱟᱜ ᱠᱷᱟᱱ ᱞᱟᱹᱭᱟ ᱡᱮ, "ᱵᱟᱹᱵᱩ, ᱱᱚᱣᱟ ᱫᱚ ᱟᱢ ᱵᱟᱢ ᱜᱟᱱ ᱞᱮᱜᱼᱟ᱾" ᱤᱧ ᱦᱚᱧ ᱪᱮᱫᱚᱜᱼᱟ, ᱠᱟᱨᱚᱱ ᱛᱮᱦᱮᱧ ᱡᱟᱦᱟᱸ ᱢᱟᱱᱮ ᱥᱚᱝᱵᱤᱫᱷᱟᱱ ᱱᱤᱭᱟᱹ, ᱯᱚᱞᱤᱥᱤ ᱱᱤᱭᱟᱹ ᱵᱚ ᱪᱟᱨᱪᱟᱭᱮᱜᱼᱟ, ᱚᱠᱚᱭ ᱦᱚᱸ ᱚᱱᱟ ᱞᱮᱵᱮᱞ ᱨᱮᱱ ᱦᱚᱲ ᱫᱚ ᱱᱟᱦᱟᱜ ᱵᱚ ᱵᱟᱝ ᱠᱟᱱᱟ, ᱥᱟᱹᱨᱤ ᱠᱟᱛᱷᱟ ᱫᱚ᱾ ᱢᱮᱱᱠᱷᱟᱱ ᱱᱤᱛᱚᱜ ᱫᱚᱵᱚ ᱪᱮᱫᱚᱜ ᱠᱟᱱᱟ, ᱪᱮᱫ ᱪᱮᱫ ᱛᱮ ᱡᱟᱦᱟᱸ ᱛᱤᱱᱟᱹᱜ ᱵᱚ ᱵᱩᱡᱷᱟᱹᱣ ᱧᱟᱢ ᱟᱠᱟᱫᱼᱟ, ᱚᱱᱟ ᱪᱮᱛᱟᱱ ᱨᱮᱜᱮ ᱱᱤᱛᱚᱜ ᱫᱚ ᱱᱟᱦᱟᱜ ᱪᱟᱨᱪᱟ ᱪᱟᱞᱟᱜ ᱠᱟᱱᱟ᱾ ᱟᱫᱚ ᱦᱤᱡᱩᱜ ᱠᱟᱱ ᱫᱤᱱ ᱨᱮ ᱮᱠᱫᱚᱢ ᱟᱹᱰᱤ ᱠᱮᱴᱮᱡ ᱥᱟᱺᱦᱤᱡ ᱯᱟᱨᱜᱟᱱᱟ ᱢᱚᱦᱚᱞ ᱫᱚ ᱠᱟᱹᱢᱤ ᱠᱟᱱᱟ ᱠᱚ, ᱠᱟᱹᱢᱤ ᱠᱟᱱᱟ ᱵᱚ, ᱠᱚ ᱫᱚ ᱵᱷᱩᱞᱤᱧ ᱢᱮᱱᱮᱜᱼᱟ, ᱠᱟᱹᱢᱤ ᱠᱟᱱᱟ ᱵᱚ᱾ ᱮᱵᱚᱝ ᱱᱚᱣᱟ ᱨᱮ ᱡᱟᱹᱥᱛᱤ ᱠᱷᱚᱱ ᱡᱟᱹᱥᱛᱤ ᱥᱤᱠᱠᱷᱤᱛᱚ ᱦᱚᱲ ᱠᱚᱣᱟᱜ ᱥᱩᱨᱩᱜ ᱨᱮᱱᱟᱝ ᱞᱟᱹᱠᱛᱤ ᱢᱮᱱᱟᱜᱼᱟ᱾ ᱥᱤᱠᱠᱷᱤᱛᱚ ᱦᱚᱲ ᱠᱚ ᱟᱨ ᱯᱟᱨᱜᱟᱱᱟ ᱵᱟᱵᱟ ᱠᱚ ᱛᱟᱞᱟᱨᱮ ᱱᱟᱥᱮᱱᱟᱜ ᱢᱤᱥᱟᱱᱰᱟᱨᱥᱴᱮᱱᱰᱤᱝ ᱫᱚ ᱯᱨᱟᱭ ᱜᱮ ᱛᱟᱦᱮᱱ ᱠᱟᱱ ᱜᱮᱭᱟ᱾ ᱢᱮᱱᱠᱷᱟᱱ ᱮᱱᱛᱮ ᱨᱮᱦᱚᱸ ᱰᱮᱢᱳᱠᱨᱮᱥᱤ ᱥᱤᱥᱴᱮᱢ ᱠᱟᱱᱟ ᱵᱷᱟᱨᱚᱛ ᱫᱤᱥᱚᱢ ᱨᱮᱭᱟᱜ, ᱡᱚᱛᱚ ᱦᱚᱲ ᱜᱮ ᱰᱟᱭᱨᱮᱠᱴ ᱤᱱᱰᱟᱭᱨᱮᱠᱴ ᱚᱸᱰᱮ ᱨᱚᱲ ᱨᱮᱭᱟᱜ ᱚᱫᱷᱤᱠᱟᱨ ᱡᱟᱦᱟᱸ ᱞᱮᱠᱟ ᱢᱮᱱᱟᱜᱼᱟ, ᱚᱱᱠᱟᱜᱮ ᱟᱵᱚᱣᱟᱜ ᱢᱟᱹᱡᱷᱤ ᱟᱹᱨᱤ ᱦᱚᱸ ᱰᱮᱢᱳᱠᱨᱮᱴᱤᱠ ᱥᱤᱥᱴᱮᱢ ᱜᱮ ᱠᱟᱱᱟ᱾ ᱚᱸᱰᱮ ᱟᱵᱚ ᱞᱟᱹᱭ ᱨᱮᱭᱟᱜ ᱚᱫᱷᱤᱠᱟᱨ ᱛᱚ ᱢᱮᱱᱟᱜᱼᱟ᱾ ᱛᱮᱦᱮᱧ ᱡᱟᱦᱟᱸ ᱛᱤᱱᱟᱹᱜ ᱥᱟᱸᱜᱮ ᱦᱚᱲᱛᱮ ᱡᱟᱦᱟᱸ ᱵᱚ ᱨᱚᱲᱟ, ᱦᱤᱡᱩᱜ ᱠᱟᱱ ᱫᱤᱱ ᱨᱮ ᱯᱟᱨᱜᱟᱱᱟ ᱵᱟᱵᱟ ᱠᱚ ᱚᱱᱟ ᱠᱚ ᱢᱟᱱᱟᱣ ᱵᱟᱛᱟᱣ ᱛᱮᱠᱚ ᱵᱟᱫᱽᱫᱷᱚᱜᱼᱟ ᱡᱮ ᱵᱟᱝ, ᱱᱩᱠᱩ ᱠᱚ ᱥᱤᱠᱠᱷᱤᱛᱚ ᱦᱚᱲ ᱡᱟᱦᱟᱸ ᱠᱚ ᱨᱚᱲᱮᱫᱼᱟ ᱡᱮ ᱵᱟᱝ, ᱟᱵᱚᱣᱟᱜ ᱥᱟᱶᱛᱟ ᱞᱟᱦᱟᱱᱛᱤ ᱞᱟᱹᱜᱤᱫ ᱫᱚ ᱱᱚᱣᱟ ᱱᱚᱣᱟ ᱠᱚ ᱠᱟᱹᱢᱤ ᱫᱚᱨᱠᱟᱨ ᱠᱟᱱᱟ᱾ ᱮᱱᱠᱷᱟᱱ ᱤᱧᱤᱧ ᱞᱟᱹᱭᱟ, ᱱᱤᱛᱚᱜ ᱤᱧᱤᱧ ᱢᱮᱱᱮᱫᱼᱟ ᱥᱮ ᱟᱨ ᱢᱤᱫ ᱵᱟᱨ ᱦᱚᱲᱛᱮ ᱡᱟᱦᱟᱸ ᱨᱚᱲᱚᱜᱚᱜ ᱠᱟᱱᱟ, ᱚᱱᱟ ᱡᱚᱠᱷᱚᱱ ᱥᱟᱸᱜᱮ ᱥᱤᱠᱠᱷᱤᱛᱚ ᱦᱚᱲᱛᱮ ᱨᱚᱲᱚᱜᱚᱜᱼᱟ, ᱛᱚᱠᱷᱚᱱ ᱫᱚ ᱩᱱᱠᱩ ᱦᱚᱸᱠᱚ ᱢᱚᱱᱮᱭᱟ ᱡᱮ ᱵᱟᱝ, ᱥᱟᱹᱨᱤᱜᱮ ᱯᱟᱞᱮᱱ ᱱᱚᱣᱟ ᱫᱚ ᱮᱠᱫᱚᱢ ᱥᱟᱹᱨᱤ ᱱᱟᱯᱟᱭ ᱡᱤᱱᱤᱥ ᱠᱟᱱᱟ ᱟᱨ ᱱᱚᱣᱟ ᱫᱚ ᱟᱵᱚ ᱤᱢᱯᱞᱤᱢᱮᱱᱴ ᱞᱟᱹᱠᱛᱤ ᱠᱟᱱᱟ᱾ ᱚᱱᱟᱛᱮ ᱤᱧ ᱱᱮᱦᱚᱨᱤᱧ ᱫᱚᱦᱚᱭᱟ, ᱡᱟᱦᱟᱸ ᱛᱤᱱᱟᱹᱜ ᱛᱮᱦᱮᱧ ᱥᱤᱠᱠᱷᱤᱛᱚ ᱡᱤᱵᱤ ᱢᱮᱱᱟᱜ ᱵᱚᱱᱟ, ᱵᱩᱫᱽᱫᱷᱤᱡᱤᱵᱤ ᱵᱚᱨᱜᱚ ᱢᱮᱱᱟᱜ ᱵᱚᱱᱟ, ᱛᱮᱦᱮᱧ ᱟᱵᱚ ᱟᱵᱚᱣᱟᱜ ᱢᱟᱹᱡᱷᱤ ᱟᱠᱷᱲᱟ ᱨᱮᱵᱚ ᱥᱩᱨᱩᱜᱼᱟ, ᱚᱸᱰᱮᱱᱟᱜ ᱜᱟᱞᱢᱟᱨᱟᱣ ᱨᱮᱵᱚ ᱥᱩᱨᱩᱜᱼᱟ᱾ ᱢᱟᱹᱡᱷᱤ ᱟᱠᱷᱲᱟ ᱪᱮᱛᱟᱱ ᱡᱟᱦᱟᱸ ᱛᱤᱱᱟᱹᱜ ᱛᱟᱵᱚ ᱟᱠᱷᱲᱟ ᱢᱮᱱᱟᱜᱼᱟ, ᱯᱤᱲ ᱨᱮᱭᱟᱜ, ᱢᱩᱞᱩᱠ ᱨᱮᱭᱟᱜ, ᱛᱚᱞᱞᱟᱴ ᱨᱮᱭᱟᱜ, ᱚᱸᱰᱮᱱᱟᱜ ᱜᱟᱞᱢᱟᱨᱟᱣ ᱨᱮᱵᱚ ᱥᱩᱨᱩᱜᱼᱟ, ᱟᱵᱚᱣᱟᱜ ᱠᱟᱛᱷᱟ ᱵᱚ ᱫᱚᱦᱚᱭᱟ᱾ ᱡᱟᱦᱟᱸ ᱛᱤᱱᱟᱹᱜ ᱵᱚ ᱫᱟᱲᱮᱭᱟᱜᱼᱟ ᱫᱟᱭᱤᱛᱛᱚ, ᱡᱟᱦᱟᱸ ᱛᱤᱱᱟᱹᱜ ᱫᱟᱲᱮᱧ ᱢᱮᱱ ᱠᱮᱜᱼᱟ, ᱚᱱᱟ ᱞᱮᱠᱟᱛᱮ ᱫᱟᱭᱤᱛᱛᱚ ᱵᱚ ᱜᱚᱜᱟ᱾ ᱟᱹᱰᱤ ᱢᱟᱨᱟᱝ ᱫᱟᱭᱤᱛᱛᱚ ᱡᱩᱫᱤ ᱵᱟᱢ ᱜᱚᱜ ᱫᱟᱲᱮᱭᱟᱜᱼᱟ, ᱟᱢ ᱪᱮᱫ ᱫᱟᱭᱤᱛᱛᱚᱢ ᱜᱚᱜ ᱫᱟᱲᱮᱭᱟᱜᱼᱟ? ᱠᱟᱹᱴᱤᱡ ᱠᱟᱹᱴᱤᱡ ᱡᱩᱫᱤ ᱡᱚᱛᱚ ᱦᱚᱲᱛᱮ ᱫᱟᱭᱤᱛᱛᱚ ᱵᱚ ᱜᱚᱜᱟ, ᱥᱟᱶᱛᱟ ᱨᱮᱱᱟᱝ ᱠᱟᱹᱢᱤ ᱟᱹᱰᱤ ᱛᱮᱫ ᱜᱮ ᱟᱞᱜᱟᱜᱼᱟ᱾ ᱵᱟᱠᱷᱟᱱ ᱱᱤᱛᱚᱜ ᱡᱟᱦᱟᱸ ᱠᱚᱱᱰᱤᱥᱚᱱ ᱪᱟᱞᱟᱜ ᱠᱟᱱᱟ, ᱯᱨᱚᱛᱤᱴᱤ ᱡᱟᱭᱜᱟ ᱨᱮᱧ ᱧᱮᱞᱮᱜᱼᱟ, ᱠᱤᱪᱷᱩ ᱜᱟᱱ ᱯᱟᱨᱜᱟᱱᱟ ᱵᱟᱵᱟ ᱠᱚ, ᱥᱩᱥᱟᱹᱨᱤᱭᱟᱹ ᱠᱚᱜᱮ ᱠᱚ ᱪᱷᱩᱴᱟᱹᱣ ᱟᱠᱟᱱᱟ᱾ ᱢᱟᱱᱮ ᱚᱱᱮ ᱡᱟᱦᱟᱸᱭ ᱢᱟᱱᱮ ᱢᱤᱫ ᱦᱚᱲ 200-300 ᱠᱤᱞᱳ ᱵᱚᱡᱷᱟ ᱡᱩᱫᱤᱢ ᱜᱚᱜ ᱦᱚᱪᱚ ᱠᱟᱭᱟ, ᱟᱫᱚ ᱚᱠᱟ ᱞᱮᱠᱟ ᱠᱤᱨᱟᱹ ᱠᱨᱚᱭ ᱵᱩᱡᱷᱟᱹᱣᱟ, ᱱᱚᱜᱼᱚ ᱱᱚᱝᱠᱟᱱ ᱠᱚᱱᱰᱤᱥᱚᱱ ᱨᱮ ᱱᱤᱛᱚᱜ ᱫᱚ ᱠᱟᱹᱢᱤ ᱪᱟᱞᱟᱜ ᱠᱟᱱᱟ᱾ ᱟᱫᱚ ᱤᱧ ᱟᱥᱟᱭᱟᱹᱧ, ᱱᱚᱣᱟ ᱠᱚ ᱧᱮᱞ ᱠᱟᱛᱮᱫ ᱡᱟᱦᱟᱸ ᱛᱤᱱᱟᱹᱜ ᱵᱩᱫᱽᱫᱷᱤᱡᱤᱵᱤ ᱵᱚᱨᱜᱚ ᱠᱚ ᱟᱵᱚᱨᱮᱱ ᱢᱮᱱᱟᱜ ᱠᱚᱣᱟ, ᱚᱱᱟᱨᱮ ᱤᱧ ᱫᱩᱧ ᱢᱮᱱᱟ ᱜᱟᱞᱢᱟᱨᱟᱣ ᱨᱮ ᱥᱩᱨᱩᱜ ᱯᱮ᱾ ᱟᱢ ᱠᱟᱹᱢᱤ ᱜᱮ ᱦᱩᱭᱩᱜᱼᱟ, ᱫᱟᱭᱤᱛᱛᱚ ᱜᱚᱜ ᱜᱮ ᱦᱩᱭᱩᱜᱼᱟ, ᱮᱢᱚᱱ ᱠᱟᱛᱷᱟ ᱫᱚ ᱵᱟᱝ ᱠᱟᱱᱟ᱾ ᱜᱟᱞᱢᱟᱨᱟᱣ ᱨᱮ ᱥᱩᱨᱩᱜ ᱢᱮ᱾ ᱜᱟᱞᱢᱟᱨᱟᱣ ᱮᱢ ᱠᱩᱥᱤᱭᱟᱜᱼᱟ, ᱠᱟᱹᱢᱤᱢ ᱠᱩᱥᱤᱭᱟᱜᱼᱟ, ᱟᱢ ᱫᱚ ᱚᱱᱟ ᱫᱟᱭᱤᱛᱛᱚ ᱜᱮ ᱦᱟᱛᱟᱣ ᱢᱮ ᱡᱟᱦᱟᱸ ᱫᱚ ᱟᱢᱮᱢ ᱠᱩᱥᱤᱭᱟᱜ ᱠᱟᱱᱟ ᱥᱮ ᱡᱟᱦᱟᱸ ᱨᱮ ᱟᱢᱟᱜ ᱮᱠᱥᱯᱟᱨᱴᱤᱡᱽ ᱢᱮᱱᱟᱜᱼᱟ᱾ ᱢᱮᱱᱠᱷᱟᱱ ᱚᱱᱛᱚᱛᱚ ᱜᱟᱞᱢᱟᱨᱟᱣ ᱨᱮᱵᱚ ᱥᱩᱨᱩᱜᱼᱟ᱾ ᱜᱟᱞᱢᱟᱨᱟᱣ ᱨᱮᱵᱚ ᱥᱩᱨ ᱞᱮᱱᱠᱷᱟᱱ ᱜᱮ ᱢᱤᱫ ᱫᱤᱱ ᱦᱤᱞᱳᱜ ᱟᱵᱚ ᱛᱟᱞᱟᱨᱮ ᱡᱟᱦᱟᱸ ᱜᱮ ᱢᱤᱥᱟᱱᱰᱟᱨᱥᱴᱮᱱᱰᱤᱝ ᱢᱮᱱᱟᱜᱼᱟ, ᱮᱯᱮᱨᱦᱮᱸᱰᱮᱡ ᱢᱮᱱᱟᱜᱼᱟ, ᱚᱱᱟ ᱦᱚᱸ ᱥᱚᱢᱟᱫᱷᱟᱱᱚᱜᱼᱟ ᱟᱨ ᱥᱟᱶᱛᱟ ᱨᱮᱭᱟᱜ ᱠᱟᱹᱢᱤ ᱟᱹᱰᱤ ᱱᱟᱯᱟᱭ ᱛᱮ ᱪᱟᱞᱟᱜᱼᱟ᱾